ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱞᱤᱱ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱵᱟᱡᱟᱨ ᱛᱟᱞᱟᱨᱮ ᱦᱚᱲᱟᱜ ᱴᱟᱢᱟᱠ ᱛᱟᱨᱠᱚ ᱞᱮᱱᱠᱷᱟᱱ ᱦᱟᱱᱛᱮ ᱱᱟᱛᱮ ᱠᱷᱚᱱ ᱟᱭᱢᱟ ᱧᱮᱧᱮᱞ ᱛᱮᱱ ᱠᱚ ᱠᱚᱭᱚᱜ ᱠᱟᱜᱼᱟ᱾ ᱥᱤᱧ ᱦᱩᱭᱩᱜ ᱧᱤᱫᱟᱹ ᱦᱩᱭᱩᱜ, ᱱᱚᱛᱩᱱ ᱪᱩᱴᱤ ᱨᱮᱱ ᱦᱚᱲ ᱦᱚᱸ ᱚᱱᱟ ᱠᱷᱚᱱ ᱵᱟᱝ ᱠᱚ ᱮᱯᱲᱮ ᱫᱟᱲᱮᱭᱟᱫᱟ᱾ ᱛᱤᱱᱟᱹᱜ ᱦᱚᱲ ᱡᱟᱱᱟᱞᱟ ᱛᱮ ᱵᱚᱦᱚᱜ ᱠᱚ ᱵᱟᱦᱮᱨ ᱠᱮᱫ ᱛᱟᱠᱚᱣᱟ ᱟᱨ ᱛᱤᱱᱟᱹᱜ ᱦᱚᱲ ᱵᱟᱦᱮᱨ ᱠᱟᱛᱮ ᱪᱷᱟᱴᱠᱟ ᱠᱚ ᱞᱮᱵᱮᱫ ᱠᱮᱫᱟ, ᱚᱱᱟ ᱨᱮᱱᱟᱜ ᱦᱤᱥᱟᱹᱵ ᱵᱟᱹᱱᱩᱜᱼᱟ᱾ ᱚᱠᱟ ᱨᱮᱱ ᱪᱚᱝ ᱵᱟᱯᱞᱟᱜ ᱠᱚ ᱪᱟᱞᱟᱜ ᱠᱟᱱᱟ᱾ ᱢᱟᱞᱤᱱ ᱡᱟᱱᱟᱞᱟ ᱦᱚᱨᱛᱮ ᱠᱚᱭᱚᱜ ᱠᱟᱛᱮ ᱢᱚᱱᱮ ᱵᱟᱭ ᱛᱷᱤᱨ ᱫᱟᱲᱮᱭᱟᱜ ᱛᱟᱭᱟ᱾ ᱨᱟᱠᱟᱵ ᱮᱱᱟᱭ ᱫᱟᱞᱟᱱ ᱚᱲᱟᱜ ᱨᱮᱭᱟᱜ ᱪᱷᱟᱫᱽ ᱪᱮᱛᱟᱱ᱾ ᱠᱚᱭᱚᱜ ᱠᱮᱫᱟᱭ ᱥᱟᱱᱟᱢ ᱯᱟᱦᱴᱟ᱾ ᱯᱷᱟᱹᱜᱩᱱ ᱵᱚᱸᱜᱟ ᱫᱚᱠᱠᱷᱤᱱ ᱥᱮᱱᱟᱜ ᱥᱩᱭᱩᱲ ᱢᱟᱪᱷᱟ ᱦᱤᱸᱥᱤᱫ ᱦᱚᱭᱛᱮ ᱨᱟᱵᱟᱝ ᱟᱲᱮ ᱰᱷᱟᱠᱟ ᱥᱟᱦᱟ ᱟᱠᱟᱫᱟᱭ ᱟᱹᱰᱤ ᱥᱟᱺᱜᱤᱧ᱾ ᱮᱱᱦᱚᱸ ᱱᱚᱣᱟ ᱨᱟᱵᱟᱝ ᱟᱲᱮ ᱵᱷᱳᱨ ᱧᱤᱫᱟᱹ ᱛᱮ ᱦᱮᱡ ᱥᱩᱨᱩᱜᱼᱟ᱾ ᱚᱠᱟ ᱨᱮᱦᱚᱸ ᱪᱮᱬᱮ ᱪᱩᱯᱲᱤᱭᱟᱜ ᱟᱦᱞᱟ ᱵᱟᱹᱱᱩᱜᱼᱟ᱾ ᱟᱸᱡᱚᱢ ᱠᱮᱫᱟ ᱴᱟᱢᱟᱠ ᱥᱟᱰᱮ ᱚᱱᱟ ᱦᱚᱨ ᱛᱮᱜᱮ ᱦᱤᱡᱩᱜ ᱠᱟᱱᱟ᱾ ᱴᱟᱢᱟᱠ ᱨᱮᱭᱟᱜ ᱥᱟᱰᱮ ᱛᱮ ᱥᱟᱱᱟᱢ ᱱᱚᱛᱩᱱ ᱪᱩᱴᱤ ᱛᱟᱞ ᱛᱟᱞᱟᱣ ᱟᱠᱟᱱᱟ᱾ ᱯᱮ ᱯᱩᱱ ᱢᱟᱦᱟ ᱞᱟᱦᱟ ᱨᱮᱜᱮ ᱪᱟᱸᱫᱚᱭ ᱢᱩᱞᱩᱜ ᱟᱠᱟᱱᱟ᱾ ᱢᱩᱞᱩᱜ ᱪᱟᱸᱫᱚ ᱟᱹᱰᱤ ᱞᱟᱦᱟ ᱨᱮᱜᱮ ᱦᱟᱹᱥᱩᱨ ᱟᱠᱟᱱᱟ᱾ ᱧᱩᱛᱟᱹᱛ ᱛᱮ ᱮᱥᱮᱫ ᱱᱚᱛᱩᱱ ᱪᱩᱴᱤ ᱨᱮᱭᱟᱜ ᱦᱟᱸᱰᱮ ᱱᱟᱰᱮ ᱵᱤᱡᱽᱞᱤ ᱵᱟᱹᱛᱤ ᱡᱩᱞ ᱠᱟᱛᱮ ᱱᱟᱥᱮᱱᱟᱜ ᱧᱩᱛᱟᱹᱛ ᱮ ᱥᱟᱦᱟ ᱧᱚᱜ ᱟᱠᱟᱫᱟ᱾ ᱧᱤᱫᱟᱹ 7:30 ᱢᱤᱞᱣᱟ ᱠᱩᱲᱤᱭᱟᱜ ᱚᱱᱛᱚᱨ ᱡᱤᱣᱤ ᱟᱡ ᱨᱮᱱ ᱡᱩᱨᱤᱭᱟᱜ ᱵᱟᱱᱟᱢ ᱨᱟᱦᱟ ᱡᱮᱞᱮᱠᱟ ᱛᱟᱨᱠᱚ ᱠᱟᱛᱮ ᱨᱩᱣᱟᱹᱲ ᱪᱟᱞᱟᱜᱼᱟ ᱡᱷᱟᱨᱱᱟ ᱜᱟᱰᱟ ᱟᱲᱮ ᱨᱮᱭᱟᱜ ᱦᱮᱢᱟᱞ ᱫᱟᱨᱮ ᱵᱩᱴᱟᱹ ᱛᱮ᱾ ᱟᱨ ᱫᱤᱥᱟᱹ ᱦᱤᱡᱩᱜᱼᱟ ᱟᱹᱠᱤᱱᱟᱜ ᱜᱟᱞᱢᱟᱨᱟᱣ ᱨᱮᱭᱟᱜ ᱠᱟᱛᱷᱟ᱾ ᱡᱩᱨᱤᱭᱟᱜ ᱢᱩᱠᱷᱟᱹᱱ ᱟᱨ ᱵᱤᱪᱷᱱᱟᱹ ᱨᱮ ᱟᱹᱪᱩᱨ ᱥᱚᱲᱛᱟ ᱨᱮᱦᱚᱸ ᱠᱚᱰᱚᱜ ᱠᱚᱰᱚᱜ ᱵᱮᱸᱜᱮᱫ ᱠᱟᱜ ᱪᱷᱟᱰᱟ ᱡᱟᱹᱯᱤᱫ ᱜᱮ ᱵᱟᱝ ᱦᱩᱭᱩᱜᱼᱟ᱾ ᱢᱟᱞᱤᱱᱟᱜ ᱦᱚᱸ ᱴᱷᱤᱠ ᱚᱱᱠᱟ ᱜᱮ ᱫᱚᱥᱟ ᱦᱩᱭᱮᱱ ᱛᱟᱭᱟ᱾ ᱫᱤᱥᱟᱹ ᱦᱮᱡ ᱮᱱ ᱛᱟᱭᱟ ᱠᱟᱹᱨᱩᱣᱟᱜ ᱠᱟᱛᱷᱟ᱾ ᱟᱨ ᱱᱚᱣᱟ 7:30 ᱧᱤᱫᱟᱹ ᱴᱟᱢᱟᱠ ᱨᱮᱭᱟᱜ ᱛᱟᱨᱠᱚ ᱨᱟᱦᱟ ᱥᱤᱠᱲᱤ ᱛᱮ ᱛᱚᱞ ᱠᱟᱛᱮ ᱤᱫᱤ ᱠᱮᱫᱮᱭᱟ ᱠᱟᱹᱨᱩ ᱛᱟᱠᱚᱣᱟᱜ ᱟᱛᱳ᱾ ᱵᱤᱨ ᱛᱟᱞᱟ ᱨᱮᱭᱟᱜ ᱢᱩᱨᱩᱫ ᱵᱩᱴᱟᱹ ᱟᱨ ᱠᱟᱹᱨᱩ ᱛᱟᱠᱚᱣᱟᱜ ᱪᱷᱟᱴᱠᱟ ᱨᱮᱭᱟᱜ ᱢᱩᱱᱜᱟᱹ ᱵᱩᱴᱟᱹ ᱛᱮ ᱡᱟᱦᱟᱸ ᱴᱷᱮᱱ ᱠᱟᱹᱨᱩ ᱛᱤᱸᱜᱩ ᱦᱚᱴᱚ ᱞᱮᱫᱮ, ᱧᱟᱦᱟᱢ ᱧᱩᱦᱩᱢ ᱜᱚᱫ ᱟᱠᱟᱱᱟ᱾ ᱠᱟᱹᱴᱤᱡ ᱞᱟᱦᱟ ᱨᱮᱜᱮ ᱯᱚᱪᱷᱤᱢ ᱱᱟᱠᱷᱟ ᱨᱮ ᱡᱷᱚᱞᱯᱚᱞ ᱠᱟᱛᱮ ᱵᱮᱲᱟᱭ ᱦᱟᱹᱥᱩᱨ ᱠᱟᱱᱟ᱾ ᱩᱱᱦᱚᱸ ᱩᱥᱩᱞ ᱩᱥᱩᱞ ᱫᱟᱨᱮ ᱪᱮᱛᱟᱱ ᱫᱚ ᱵᱮᱲᱟ ᱟᱦᱞᱟ ᱧᱮᱞᱚᱜ ᱠᱟᱱ ᱜᱮᱭᱟ᱾ ᱵᱷᱟᱫᱚᱨ ᱵᱚᱸᱜᱟ ᱨᱮᱭᱟᱜ ᱨᱤᱢᱤᱞ ᱢᱟᱡᱟᱱ ᱵᱮᱲᱟ ᱱᱟᱥᱮᱱᱟᱜ ᱫᱟᱜ ᱠᱟᱛᱮ ᱨᱤᱞᱤᱯᱷᱤᱞᱤ ᱯᱷᱟᱸᱠᱟ ᱠᱟᱛᱮ ᱟᱹᱰᱤ ᱨᱤᱞᱟᱹᱯᱷᱟᱭᱞᱟ ᱧᱮᱞᱚᱜ ᱠᱟᱱᱟ᱾ ᱫᱷᱟᱹᱨᱛᱤ ᱯᱩᱨᱤ ᱮᱱᱮᱡ ᱠᱟᱱ ᱞᱮᱠᱟ ᱟᱹᱭᱠᱟᱹᱜ ᱠᱟᱱᱟ᱾ ᱵᱮᱲᱟ ᱦᱟᱹᱥᱩᱨ ᱥᱟᱶᱛᱮ ᱱᱟᱱᱟ ᱦᱩᱱᱟᱹᱨ ᱪᱮᱬᱮ ᱪᱩᱯᱲᱤ ᱟᱠᱚᱣᱟᱜ ᱥᱟᱨᱟᱫᱤᱱ ᱨᱮᱭᱟᱜ ᱱᱟᱞᱦᱟ ᱛᱩᱢᱟᱹᱞ ᱠᱟᱛᱮ ᱥᱩᱠ ᱫᱩᱠ ᱨᱮᱭᱟᱜ ᱠᱟᱛᱷᱟ ᱜᱟᱞᱢᱟᱨᱟᱣ ᱜᱟᱞᱢᱟᱨᱟᱣ ᱛᱮ ᱟᱯᱟᱱ ᱟᱹᱯᱤᱱ ᱰᱮᱨᱟ ᱛᱮᱠᱚ ᱨᱩᱣᱟᱹᱲ ᱦᱤᱡᱩᱜ ᱠᱟᱱᱟ᱾ ᱵᱟᱱᱟᱨ ᱯᱟᱦᱴᱟ ᱱᱟᱥᱮ ᱱᱟᱥᱮ ᱵᱤᱨ, ᱚᱱᱟ ᱛᱟᱞᱟᱛᱮ ᱟᱝᱠᱚᱲ ᱵᱟᱝᱠᱚᱲ ᱠᱤᱫᱤᱧ ᱴᱩᱰᱟᱹ ᱦᱚᱨᱟᱥᱤ ᱞᱮᱠᱟ ᱦᱚᱨ ᱯᱟᱨᱚᱢ ᱪᱟᱞᱟᱣ ᱟᱠᱟᱱᱟ ᱨᱟᱱᱤᱵᱟᱸᱫᱷ ᱥᱮᱫ ᱛᱮ ᱡᱷᱤᱞᱤᱢᱤᱞᱤ᱾ ᱟᱹᱭᱩᱵ ᱥᱟᱶᱛᱮ ᱠᱟᱨᱩ ᱫᱟᱬᱟᱱ ᱠᱷᱚᱱ ᱨᱩᱣᱟᱹᱲ ᱠᱟᱱᱟᱭ ᱵᱳᱨᱰᱤᱝ ᱛᱮ᱾ ᱫᱤᱱᱟᱹᱢ ᱜᱮ ᱠᱟᱨᱩ ᱫᱟᱬᱟᱱᱮ ᱥᱮᱱᱚᱜᱼᱟ ᱱᱚᱣᱟ ᱵᱤᱨ ᱥᱮᱫ᱾ ᱵᱟᱵᱩᱱᱤ ᱵᱩᱨᱩ ᱫᱮᱭᱟ ᱠᱟᱛᱮ ᱥᱤᱫᱷᱟᱹ ᱫᱚᱠᱠᱷᱤᱱ ᱥᱮᱫ ᱮ ᱪᱟᱞᱟᱜ ᱠᱟᱱᱟ ᱥᱚᱲᱚᱠ ᱥᱚᱲᱚᱠ ᱛᱮ᱾ ᱟᱨ ᱱᱟᱥᱮᱱᱟᱜ ᱞᱟᱦᱟ ᱞᱮᱱᱠᱷᱟᱱ ᱜᱮ ᱵᱤᱨ ᱚᱯᱷᱤᱥ ᱨᱮᱭᱟᱜ ᱰᱟᱦᱟᱨ ᱧᱟᱢᱚᱜᱼᱟ ᱡᱚᱡᱚᱢ ᱯᱟᱦᱴᱟ ᱨᱮ᱾ ᱱᱤᱥᱩᱱ ᱛᱟᱞᱟ ᱠᱷᱚᱱ ᱟᱪᱠᱟ ᱜᱮ ᱟᱸᱡᱚᱢ ᱠᱮᱫᱟᱭ ᱠᱤᱠᱤᱭᱳ, "ᱚᱠᱟᱨᱮ ᱚᱠᱚᱭ ᱦᱮᱱᱟᱜ ᱯᱮᱭᱟ? ᱪᱟᱵᱟ ᱠᱤᱫᱤᱧᱟ ᱠᱚ᱾" ᱟᱸᱡᱚᱢ ᱥᱟᱶ ᱥᱟᱶ ᱛᱮᱜᱮ ᱠᱟᱨᱩ ᱛᱤᱸᱜᱩᱭᱮᱱᱟᱭ ᱴᱷᱤᱠᱟ᱾ ᱟᱹᱰᱤ ᱥᱟᱺᱜᱤᱧ ᱨᱮᱭᱟᱜ ᱠᱤᱠᱤᱭᱳ ᱞᱮᱠᱟ ᱟᱭᱟᱜ ᱞᱩᱛᱩᱨ ᱨᱮ ᱨᱟᱣᱟᱣ ᱮᱱᱟ ᱟᱨ ᱠᱩᱲᱤ ᱦᱚᱯᱚᱱ ᱟᱲᱟᱝ ᱞᱮᱠᱟ ᱟᱴᱠᱟᱨ ᱮᱱᱟ᱾ ᱱᱤᱥᱩᱱ ᱜᱮ ᱛᱟᱦᱮᱸᱭᱮᱱᱟ ᱢᱤᱫ ᱜᱷᱟᱹᱲᱤᱡ᱾ ᱥᱟᱸᱭ ᱥᱩᱸᱭ ᱪᱮᱫ ᱞᱮᱠᱟ ᱦᱚᱸ ᱵᱟᱝ ᱟᱸᱡᱚᱢ ᱞᱮᱱᱟ᱾ ᱱᱟᱥᱮᱱᱟᱜ ᱛᱟᱭᱚᱢ ᱟᱸᱡᱚᱢ ᱠᱮᱫᱟᱭ ᱥᱟᱢᱟᱝ ᱨᱮ ᱢᱩᱨᱩᱫ ᱵᱩᱴᱟᱹ ᱠᱷᱚᱱ ᱟᱨᱦᱚᱸ ᱠᱤᱠᱤᱭᱳ᱾ ᱢᱮᱱᱠᱷᱟᱱ ᱞᱟᱦᱟ ᱛᱮᱭᱟᱜ ᱠᱷᱚᱱ ᱱᱤᱛᱚᱜᱟᱜ ᱫᱚ ᱟᱹᱰᱤ ᱵᱟᱹᱭ ᱵᱟᱹᱭ ᱛᱮ᱾ ᱵᱩᱡᱷᱟᱹᱣ ᱠᱮᱫᱟᱭ ᱚᱠᱚᱭ ᱡᱟᱹᱱᱤᱡ ᱦᱚᱴᱚᱜ ᱠᱚ ᱞᱤᱢᱩᱫ ᱟᱠᱟᱫᱮᱭᱟ ᱟᱨ ᱞᱤᱢᱩᱫ ᱚᱠᱛᱚ ᱨᱮᱭᱟᱜ ᱟᱲᱟᱝ ᱠᱟᱱᱟ᱾ ᱠᱟᱨᱩ ᱫᱟᱹᱲ ᱤᱫᱤ ᱠᱮᱫᱟᱭ ᱢᱩᱨᱩᱫ ᱵᱩᱴᱟᱹ ᱟᱨ ᱠᱩᱞ ᱞᱮᱠᱟ ᱦᱟᱸᱠᱨᱟᱹᱣ ᱛᱮ ᱢᱮᱱ ᱠᱮᱫᱟᱭ, "ᱚᱠᱚᱭ? ᱚᱠᱚᱭ ᱯᱮ ᱪᱤᱠᱟᱹᱜ ᱠᱟᱱᱟ?" ᱵᱤᱨ ᱥᱟᱱᱟᱢ ᱛᱷᱟᱨ ᱛᱷᱟᱨᱟᱣ ᱮᱱᱟ᱾ ᱟᱹᱰᱤ ᱜᱷᱟᱹᱲᱤᱡ ᱫᱟᱨᱮ ᱫᱟᱨᱮ ᱠᱟᱛᱷᱟ ᱨᱚᱯᱚᱜ ᱠᱟᱛᱮ ᱛᱟᱨᱠᱚ ᱨᱟᱠᱟᱵ ᱮᱱᱟ᱾ "ᱚᱠᱚᱭ? ᱚᱠᱚᱭ ᱯᱮ ᱪᱤᱠᱟᱹᱜ ᱠᱟᱱᱟ?" ᱡᱟᱹᱱᱤᱡ ᱢᱤᱫ ᱥᱟᱶᱛᱮ 100 ᱦᱚᱲ ᱠᱚ ᱢᱮᱱ ᱠᱮᱫᱟ, "ᱚᱠᱚᱭ? ᱚᱠᱚᱭ ᱯᱮ ᱪᱤᱠᱟᱹᱜ ᱠᱟᱱᱟ?" ᱠᱟᱨᱩ ᱧᱮᱞ ᱠᱮᱫ ᱠᱚᱣᱟᱭ ᱵᱟᱨ ᱯᱮ ᱦᱚᱲ ᱜᱩᱲ ᱜᱩᱲ ᱫᱟᱹᱲ ᱤᱫᱤ ᱠᱮᱫᱟ ᱠᱚ ᱵᱤᱨ ᱵᱷᱤᱛᱨᱤ ᱥᱮᱫ᱾ ᱠᱟᱨᱩ ᱟᱨ ᱪᱮᱫ ᱪᱚᱭ ᱢᱮᱱᱟ ᱢᱮᱱᱛᱮ, ᱢᱮᱱᱠᱷᱟᱱ ᱚᱱᱟ ᱞᱟᱦᱟ ᱨᱮᱜᱮ ᱢᱮᱫ ᱪᱟᱞᱟᱣᱮᱱ ᱛᱟᱭᱟ ᱢᱩᱨᱩᱫ ᱵᱩᱴᱟᱹ ᱨᱮ ᱜᱤᱛᱤᱡ ᱟᱠᱟᱱ ᱦᱚᱲ ᱥᱮᱫ᱾ ᱧᱮᱞ ᱠᱮᱫᱮ ᱢᱤᱫᱴᱟᱝ ᱠᱩᱲᱤ ᱦᱚᱯᱚᱱ᱾ ᱢᱮᱫ ᱠᱤᱱ ᱫᱚ ᱜᱟᱢᱪᱷᱟ ᱛᱮᱠᱚ ᱛᱚᱞ ᱟᱠᱟᱫ ᱛᱟᱭᱟ᱾ ᱠᱟᱹᱴᱤᱡ ᱥᱟᱺᱜᱤᱧ ᱨᱮᱜᱮ ᱵᱟᱨᱭᱟ ᱯᱮᱭᱟ ᱯᱩᱛᱷᱤ ᱪᱷᱤᱝ ᱪᱷᱟᱹᱛᱩᱨ ᱟᱠᱟᱱᱟ᱾ ᱠᱟᱨᱩ ᱵᱩᱡᱷᱟᱹᱣ ᱠᱮᱫᱟᱭ, ᱱᱩᱭ ᱫᱚ ᱯᱟᱲᱦᱟᱜ ᱠᱩᱲᱤ ᱜᱤᱫᱽᱨᱟᱹ, ᱟᱨ ᱪᱮᱫᱟᱜ ᱠᱚ ᱥᱟᱵ ᱞᱮᱫᱮᱭᱟ? ᱠᱟᱨᱩ ᱧᱮᱞ ᱠᱮᱫ ᱠᱚᱣᱟᱭ, ᱩᱱᱠᱩ ᱦᱚᱲ ᱮᱠᱟᱞ ᱛᱮᱫᱚ ᱵᱟᱝ ᱠᱚ ᱧᱤᱨ ᱟᱠᱟᱱᱟ, ᱥᱟᱺᱜᱤᱧ ᱨᱮᱭᱟᱜ ᱫᱟᱨᱮ ᱫᱟᱱᱟᱝ ᱨᱮᱠᱚ ᱫᱟᱱᱟᱝ ᱟᱠᱟᱱᱟ᱾ ᱠᱟᱨᱩ ᱟᱨᱦᱚᱸ ᱟᱠᱨᱟ ᱛᱮ ᱢᱮᱱ ᱠᱮᱫᱟᱭ, "ᱮᱱᱦᱚᱸ ᱟᱯᱮᱭᱟᱜ ᱞᱟᱡᱟᱣ ᱵᱟᱹᱱᱩᱜ ᱛᱟᱯᱮᱭᱟ? ᱫᱟᱨᱮ ᱫᱟᱱᱟᱝ ᱨᱮᱯᱮ ᱩᱠᱩ ᱵᱟᱲᱟᱭ ᱠᱟᱱᱟ᱾ ᱦᱤᱡᱩᱜ ᱯᱮ ᱫᱮᱞᱟ, ᱫᱤᱞ ᱢᱮᱱᱟᱜ ᱛᱟᱯᱮ ᱠᱷᱟᱱ᱾ ᱢᱤᱫᱴᱟᱝ ᱦᱚᱸ ᱵᱟᱧᱪᱟᱣ ᱵᱟᱹᱧ ᱫᱚᱦᱚ ᱯᱮᱭᱟ᱾ ᱵᱟᱰᱟᱭ ᱠᱟᱜ ᱯᱮ, ᱤᱧᱟᱹᱜ ᱧᱩᱛᱩᱢ ᱠᱟᱨᱩ ᱢᱟᱱᱰᱤ, ᱵᱳᱨᱰᱤᱝ ᱨᱤᱧ ᱛᱟᱦᱮᱱᱟ᱾" ᱠᱟᱨᱩ ᱧᱩᱛᱩᱢ ᱟᱸᱡᱚᱢ ᱠᱟᱛᱮ ᱫᱟᱨᱮ ᱫᱟᱱᱟᱝ ᱟᱠᱟᱱ ᱦᱚᱲ ᱵᱟᱝ ᱠᱚ ᱛᱤᱸᱜᱩ ᱞᱮᱱᱟ᱾ ᱵᱟᱹᱭ ᱵᱟᱹᱭ ᱛᱮᱠᱚ ᱥᱟᱦᱟᱭᱮᱱᱟ᱾ ᱪᱮᱫᱟᱜ ᱵᱟᱝᱢᱟ ᱠᱟᱨᱩ ᱫᱚᱠᱚ ᱵᱟᱰᱟᱭᱮᱭᱟ, ᱟᱠᱚ ᱦᱚᱸ ᱵᱳᱨᱰᱤᱝ ᱨᱮᱜᱮ ᱠᱚ ᱛᱟᱦᱮᱱᱟ᱾ ᱠᱟᱨᱩ ᱠᱷᱚᱱ ᱞᱟᱛᱟᱨ ᱠᱞᱟᱥ ᱨᱮᱠᱚ ᱯᱟᱲᱦᱟᱜᱼᱟ᱾ ᱚᱠᱟ ᱨᱮᱦᱚᱸ ᱪᱤᱞᱤᱭᱟᱜ ᱥᱟᱲᱟ ᱥᱚᱵᱫᱚ ᱵᱟᱹᱱᱩᱜᱼᱟ᱾ ᱠᱟᱨᱩᱣᱟᱜ ᱠᱟᱛᱷᱟ ᱜᱮ ᱫᱟᱨᱮ ᱫᱟᱨᱮ ᱨᱚᱯᱚᱜ ᱠᱟᱛᱮ ᱨᱩᱣᱟᱹᱲ ᱦᱮᱡ ᱮᱱᱟ᱾ ᱜᱤᱛᱤᱡ ᱟᱠᱟᱱ ᱠᱩᱲᱤ ᱜᱤᱫᱽᱨᱟᱹ ᱩᱱ ᱜᱷᱟᱹᱲᱤᱡ ᱜᱚᱡ ᱜᱤᱛᱤᱡ ᱮ ᱜᱤᱛᱤᱡ ᱟᱠᱟᱱ ᱛᱟᱦᱮᱸᱫ᱾ ᱠᱟᱨᱩᱣᱟᱜ ᱧᱩᱛᱩᱢ ᱟᱸᱡᱚᱢ ᱠᱟᱛᱮ ᱠᱷᱟᱥ ᱠᱷᱩᱥ ᱠᱟᱛᱮ ᱮ ᱞᱟᱲᱟᱣ ᱮᱱᱟ᱾ ᱯᱮᱫ ᱢᱩᱫᱽ ᱨᱮᱜᱮ ᱦᱟᱱᱛᱮ ᱱᱟᱛᱮ ᱟᱠᱟᱱ ᱞᱩᱜᱽᱲᱤᱡ ᱥᱟᱢᱴᱟᱣ ᱨᱮᱭᱟᱜ ᱮ ᱨᱤᱠᱟᱹ ᱠᱮᱫᱟ᱾ ᱠᱟᱨᱩ ᱫᱚ ᱟᱸᱡᱚᱢ ᱧᱩᱛᱩᱢ ᱠᱟᱱ ᱜᱮᱛᱟᱭᱟ᱾ ᱟᱠᱚ ᱥᱠᱩᱞ ᱨᱮᱜᱮ ᱯᱟᱲᱦᱟᱜᱼᱟ᱾ ᱵᱷᱟᱜᱮ ᱜᱤᱫᱽᱨᱟᱹ ᱞᱮᱠᱟᱛᱮ ᱧᱩᱛᱩᱢ ᱢᱮᱱᱟᱜ ᱛᱟᱭᱟ᱾ ᱵᱟᱹᱲᱤᱡ ᱠᱟᱹᱢᱤ ᱢᱟ ᱵᱟᱝ ᱜᱮ, ᱵᱟᱹᱲᱤᱡ ᱠᱟᱛᱷᱟ ᱦᱚᱸ ᱚᱠᱚᱭ ᱦᱚᱸ ᱵᱟᱭ ᱢᱮᱛᱟ ᱠᱚᱣᱟ᱾ ᱟᱡ ᱠᱷᱚᱱ ᱵᱟᱨ ᱠᱞᱟᱥ ᱪᱮᱛᱟᱱ ᱨᱮ ᱯᱟᱲᱦᱟᱜᱼᱟ᱾ ᱠᱟᱨᱩᱣᱟᱜ ᱟᱲᱟᱝ ᱟᱸᱡᱚᱢ ᱠᱟᱛᱮ ᱫᱚᱥᱟᱨ ᱛᱮ ᱡᱤᱣᱤ ᱧᱟᱢ ᱠᱮᱫ ᱞᱮᱠᱟᱭ ᱟᱴᱠᱟᱨ ᱠᱮᱫᱟ᱾ ᱢᱮᱱᱠᱷᱟᱱ ᱟᱭᱟᱜ ᱦᱚᱲᱢᱚ ᱛᱷᱟᱨ ᱛᱷᱟᱨᱟᱣ ᱩᱱ ᱦᱚᱸ ᱵᱟᱝ ᱪᱟᱵᱟ ᱟᱠᱟᱱ ᱛᱟᱭᱟ᱾ ᱟᱹᱰᱤ ᱡᱳᱨ ᱜᱮ ᱵᱚᱛᱚᱨ ᱛᱮ ᱛᱷᱟᱨ ᱛᱷᱟᱨᱟᱜ ᱠᱟᱱᱟ᱾ ᱮᱱᱦᱚᱸ ᱟᱹᱰᱤ ᱥᱟᱢᱵᱲᱟᱣ ᱠᱟᱛᱮ ᱫᱩᱲᱩᱵ ᱥᱚᱡᱷᱮ ᱮᱱᱟ᱾ ᱠᱟᱨᱩ ᱥᱮᱱ ᱥᱩᱨ ᱠᱟᱛᱮ ᱯᱳᱭᱞᱳ ᱛᱮ ᱜᱟᱢᱪᱷᱟ ᱛᱮ ᱛᱚᱞ ᱢᱮᱫ ᱠᱤᱱ ᱮ ᱵᱷᱩᱲᱤ ᱠᱮᱫ ᱛᱟᱭᱟ᱾ ᱢᱮᱫ ᱵᱷᱩᱲᱤ ᱥᱟᱶ ᱥᱟᱶᱛᱮ ᱩᱱᱤ ᱠᱩᱲᱤ ᱵᱮᱨᱮᱫ ᱮᱱᱟ᱾ ᱟᱹᱰᱤ ᱪᱚᱴᱚᱠ ᱟᱨ ᱵᱟᱹᱲᱛᱤ ᱯᱟᱥᱱᱟᱣ ᱠᱟᱛᱮ ᱦᱩᱠᱩᱨ ᱦᱩᱠᱩᱨ ᱨᱟᱜ ᱟᱛᱮ ᱦᱟᱹᱲᱩᱵ ᱠᱮᱫᱮᱭᱟ, "ᱠᱟᱨᱩ ᱫᱟ, ᱵᱟᱧᱪᱟᱣ ᱠᱟᱹᱧ ᱢᱮ, ᱵᱟᱧᱪᱟᱣ ᱠᱟᱹᱧ ᱢᱮ᱾" ᱟᱲᱮ ᱮᱥᱮᱫ ᱫᱟᱜ, ᱟᱲᱮ ᱨᱟᱹᱯᱩᱫ ᱠᱟᱛᱮ ᱠᱟᱢᱥᱟᱣ ᱪᱟᱞᱟᱜ ᱚᱠᱛᱚ ᱨᱮ ᱡᱮᱞᱮᱠᱟ ᱚᱠᱟ ᱨᱤᱠᱟᱹ ᱛᱮᱦᱚᱸ ᱵᱟᱝ ᱡᱟᱸᱜᱮ ᱫᱟᱨᱟᱢᱚᱜᱼᱟ, ᱚᱱᱠᱟ ᱜᱮ ᱩᱱᱤ ᱠᱩᱲᱤᱭᱟᱜ ᱨᱟᱜ ᱦᱚᱸ ᱵᱟᱭ ᱫᱟᱯᱟᱞ ᱫᱚᱦᱚ ᱫᱟᱲᱮᱭᱟᱫᱟ᱾ ᱟᱹᱰᱤ ᱵᱷᱤᱛᱨᱤ ᱨᱮᱭᱟᱜ ᱨᱟᱜ ᱩᱱ ᱜᱷᱟᱹᱲᱤᱡ ᱫᱟᱵᱟ ᱠᱟᱛᱮ ᱛᱟᱦᱮᱸ ᱠᱟᱱᱟ, ᱢᱮᱱᱠᱷᱟᱱ ᱱᱤᱛᱚᱜ ᱱᱟᱥᱮᱱᱟᱜ ᱩᱯᱨᱩᱢ ᱦᱚᱲᱟᱜ ᱥᱚᱯᱚᱫ ᱧᱟᱢ ᱠᱮᱫ ᱠᱷᱟᱱ ᱵᱟᱝ ᱫᱟᱵᱟᱣ ᱛᱟᱦᱮᱸ ᱞᱮᱱᱟ᱾ ᱚᱱᱛᱚᱨ ᱡᱤᱣᱤ ᱨᱮᱭᱟᱜ ᱡᱟᱦᱟᱸ ᱡᱟᱞᱟ, ᱚᱱᱟ ᱜᱮᱥᱮ ᱦᱮᱰᱮᱡ ᱠᱟᱛᱮ ᱩᱯᱮᱞ ᱦᱮᱡ ᱮᱱᱟ᱾ ᱨᱟᱜ ᱞᱮᱠᱟᱛᱮ ᱢᱮᱫ ᱫᱟᱜ ᱥᱟᱲᱮᱨ ᱠᱟᱛᱮ ᱠᱟᱨᱩ ᱧᱮᱞ ᱠᱮᱫᱮᱭᱟ ᱟᱠᱚ ᱥᱠᱩᱞ ᱨᱮᱱ ᱜᱮ ᱚᱞᱚᱜ ᱠᱩᱲᱤ, ᱧᱩᱛᱩᱢ ᱛᱟᱭ ᱢᱟᱞᱤᱱ᱾ ᱩᱱᱫᱤᱱ ᱛᱷᱩᱛᱤ ᱵᱟᱝ ᱦᱩᱭ ᱟᱠᱟᱱ ᱨᱮᱦᱚᱸ ᱢᱮᱫ ᱛᱮᱫᱚ ᱧᱮᱞ ᱟᱠᱟᱫᱮᱭᱟ᱾ ᱠᱟᱨᱩᱣᱟᱜ ᱚᱱᱛᱚᱨ ᱡᱤᱣᱤ ᱞᱚᱭᱮᱱ ᱛᱟᱭᱟ᱾ ᱢᱚᱪᱟ ᱛᱮᱫᱚ ᱪᱮᱫ ᱦᱚᱸ ᱵᱟᱭ ᱢᱮᱱ ᱫᱟᱲᱮᱭᱟᱫᱟ᱾ ᱚᱨ ᱥᱩᱨ ᱠᱮᱫᱮᱭᱟ ᱟᱭᱟᱜ ᱠᱚᱲᱟᱢ ᱪᱮᱛᱟᱱ ᱨᱮ ᱟᱨ ᱵᱚᱦᱚᱜ ᱨᱮ ᱡᱚᱫ ᱠᱮᱫᱮᱭᱟ᱾ ᱛᱤᱱ ᱜᱷᱟᱹᱲᱤᱡ ᱚᱱᱠᱟ ᱠᱤᱱ ᱛᱟᱦᱮᱸ ᱠᱟᱱᱟ, ᱚᱱᱟ ᱫᱚ ᱚᱠᱚᱭᱟᱜ ᱦᱩᱫᱤᱥ ᱵᱟᱝ ᱛᱟᱦᱮᱸ ᱞᱮᱱᱟ᱾ ᱠᱟᱨᱩᱣᱟᱜ ᱠᱚᱲᱟᱢ ᱞᱚᱦᱚᱫ ᱮᱱᱟ ᱢᱟᱞᱤᱱᱟᱜ ᱢᱮᱫ ᱫᱟᱜ ᱛᱮ᱾ ᱚᱱᱟ ᱛᱟᱞᱟᱨᱮ ᱛᱤᱨᱪᱚᱝ ᱠᱟᱨᱩᱣᱟᱜ ᱵᱟᱨ ᱯᱮ ᱴᱷᱚᱯ ᱢᱮᱫ ᱫᱟᱜ ᱡᱚᱨᱚ ᱟᱠᱟᱱ, ᱚᱱᱟ ᱦᱚᱸ ᱵᱟᱭ ᱦᱩᱫᱤᱥ ᱫᱟᱲᱮ ᱠᱟᱣᱫᱟ᱾ ᱯᱚᱱ ᱯᱟᱦᱴᱟ ᱜᱮ ᱥᱟᱲᱟ ᱥᱟᱛᱤᱧ᱾ ᱠᱟᱨᱩ ᱦᱚᱦᱚ ᱥᱟᱶᱛᱮ ᱢᱟᱞᱤᱱ, ᱮ ᱢᱟᱞᱤᱱ, ᱪᱚ ᱟᱫᱚ, ᱟᱹᱰᱤ ᱧᱤᱫᱟᱹᱭᱮᱱᱟ᱾ ᱚᱠᱟᱨᱮᱢ ᱪᱟᱞᱟᱜᱼᱟ? ᱤᱧ ᱥᱟᱶ ᱵᱳᱰᱤᱝ ᱨᱮᱢ ᱛᱟᱦᱮᱱᱟ ᱥᱮ ᱚᱲᱟᱜ ᱤᱧ ᱤᱫᱤ ᱦᱚᱴᱚ ᱠᱟᱢᱟ? ᱵᱟᱝ, ᱵᱳᱰᱤᱝ ᱨᱮᱫᱚ ᱵᱟᱹᱧ ᱤᱫᱤ ᱢᱮᱭᱟ᱾ ᱟᱹᱰᱤ ᱞᱮᱠᱟᱱ ᱜᱤᱫᱽᱨᱟᱹ ᱦᱮᱱᱟᱜ ᱠᱚᱣᱟ, ᱛᱟᱪᱷᱟᱲᱟ ᱢᱟᱥᱴᱟᱨ, ᱚᱱᱟ ᱠᱷᱚᱱ ᱚᱲᱟᱜ ᱜᱤᱧ ᱤᱫᱤ ᱦᱚᱴᱚ ᱠᱟᱢᱟ᱾ ᱢᱟᱞᱤᱱᱟᱜ ᱚᱲᱟᱜ ᱚᱠᱟᱨᱮ, ᱚᱱᱟ ᱫᱚ ᱠᱟᱨᱩ ᱵᱟᱲᱟᱭ ᱛᱟᱦᱮᱸ ᱠᱟᱱᱟ᱾ ᱦᱤᱨᱤᱡ ᱯᱟᱹᱥᱤᱨ ᱯᱩᱛᱷᱤ ᱠᱟᱨᱩ ᱜᱮ ᱥᱟᱢᱴᱟᱣ ᱠᱮᱫᱟ ᱟᱨ ᱟᱡ ᱜᱮ ᱥᱟᱵ ᱠᱮᱫᱟ᱾ ᱛᱤ ᱛᱤ ᱥᱟᱵ ᱠᱟᱛᱮ ᱛᱟᱲᱟᱢ ᱠᱮᱫᱟ ᱠᱤᱱ ᱢᱟᱞᱤᱱ ᱛᱟᱠᱚ ᱟᱛᱳ ᱥᱮᱫ᱾ ᱥᱮᱨᱢᱟ ᱨᱮ ᱜᱟᱨᱩᱢ ᱜᱟᱨᱩᱢ ᱤᱯᱤᱞ ᱮᱸᱜᱮᱞ ᱠᱚ ᱨᱟᱠᱟᱵ ᱟᱠᱟᱱᱟ᱾ ᱠᱩᱱᱟᱹᱢᱤ ᱦᱩᱭᱩᱜ ᱛᱮ ᱟᱨᱦᱚᱸ ᱢᱚᱬᱮ ᱛᱩᱨᱩᱭ ᱢᱟᱦᱟ᱾ ᱪᱟᱸᱫᱚ ᱟᱨᱥᱟᱞ ᱛᱮ ᱤᱯᱤᱞ ᱦᱚᱸᱠᱚ ᱯᱟᱞᱟᱜ ᱯᱩᱞᱩᱜ ᱧᱚᱜ ᱟᱠᱟᱱᱟ᱾ ᱚᱠᱟ ᱨᱮᱦᱚᱸ ᱪᱤᱞᱤᱭᱟᱜ ᱨᱟᱜ ᱨᱚᱫᱷᱚᱱ ᱵᱟᱝ ᱟᱸᱡᱚᱢᱚᱜ ᱠᱟᱱᱟ᱾ ᱠᱷᱟᱹᱞᱤ ᱜᱷᱩᱜᱽᱨᱤᱭᱟᱜ ᱨᱟᱜ ᱛᱮ ᱞᱩᱛᱩᱨ ᱥᱟᱱᱟᱢᱮ ᱟᱸᱫᱳᱲ ᱠᱟᱜ ᱠᱟᱱᱟ᱾ ᱡᱟᱦᱟᱸ ᱛᱤᱱ ᱥᱟᱺᱜᱤᱧ ᱢᱟᱹᱱᱢᱤᱭᱟᱜ ᱢᱮᱫ ᱠᱤᱱ ᱪᱟᱞᱟᱜ, ᱚᱠᱟ ᱨᱮᱦᱚᱸ ᱟᱛᱳ ᱵᱟᱝ ᱧᱮᱞᱚᱜ ᱠᱟᱱᱟ᱾ ᱵᱤᱨ ᱛᱮ ᱮᱥᱮᱫ ᱟᱠᱟᱱᱟ᱾ ᱚᱱᱟ ᱛᱟᱞᱟᱛᱮ ᱛᱟᱲᱟᱢ ᱟᱠᱟᱫᱟ ᱠᱤᱱ ᱠᱟᱨᱩ ᱟᱨ ᱢᱟᱞᱤᱱ᱾ ᱩᱱ ᱦᱚᱸ ᱡᱟᱹᱱᱤᱡ ᱵᱳᱰᱤᱝ ᱨᱮ ᱟᱹᱣᱨᱤ ᱠᱚ ᱡᱟᱹᱯᱤᱫᱟ᱾ ᱵᱟᱡᱟᱨ ᱨᱮᱭᱟᱜ ᱫᱚᱠᱟᱱ ᱡᱟᱹᱱᱤᱡ ᱟᱹᱣᱨᱤ ᱠᱚ ᱮᱥᱮᱫᱟ᱾ ᱢᱟᱹᱱᱢᱤᱭᱟᱜ ᱪᱚᱦᱚᱞ ᱠᱷᱚᱱ ᱮᱠᱟᱞ ᱠᱤᱱ ᱫᱟᱱᱟᱝ ᱟᱠᱟᱱᱟ᱾ ᱚᱠᱚᱭᱟᱜ ᱢᱚᱪᱟ ᱨᱮᱦᱚᱸ ᱠᱟᱛᱷᱟ ᱵᱟᱹᱱᱩᱜᱼᱟ᱾ ᱛᱟᱲᱟᱢ ᱟᱠᱟᱫ ᱠᱷᱟᱱ ᱛᱟᱲᱟᱢ ᱟᱠᱟᱫ ᱜᱮ᱾ ᱚᱠᱚᱭ ᱵᱟᱰᱟᱭ ᱪᱮᱫ ᱠᱤᱱ ᱵᱷᱟᱵᱽᱱᱟᱜ ᱠᱟᱱ ᱛᱟᱦᱮᱸ ᱠᱟᱱ᱾ ᱛᱤᱱ ᱥᱟᱺᱜᱤᱧ ᱚᱱᱠᱟ ᱵᱤᱱ ᱨᱚᱲ ᱛᱮ ᱛᱤ ᱛᱤ ᱥᱟᱯᱟᱵ ᱠᱟᱛᱮ ᱠᱤᱱ ᱪᱟᱞᱟᱜᱼᱟ, ᱚᱱᱟ ᱨᱮᱭᱟᱜ ᱥᱟᱹᱠᱤᱢ ᱵᱟᱹᱱᱩᱜᱼᱟ᱾ ᱵᱤᱨ ᱢᱩᱪᱟᱹᱫ ᱥᱟᱶᱛᱮ ᱥᱚᱲᱚᱠ ᱵᱟᱹᱜᱤ ᱠᱟᱛᱮ ᱥᱩᱧ ᱦᱚᱨᱛᱮ ᱪᱟᱞᱟᱜ ᱦᱩᱭᱩᱜᱼᱟ᱾ ᱥᱮᱴᱮᱨ ᱱᱟᱹᱠᱤᱱ ᱰᱟᱦᱟᱨ ᱨᱮᱭᱟᱜ ᱫᱚ ᱵᱟᱹᱴᱤ᱾ ᱢᱟᱞᱤᱱ ᱯᱳᱭᱞᱳ ᱛᱮ ᱢᱮᱱ ᱠᱮᱫᱟᱭ, "ᱠᱟᱹᱨᱩ ᱫᱟ, ᱨᱩᱣᱟᱹᱲ ᱫᱟᱲᱮᱭᱟᱜ ᱟᱢ?" ᱠᱟᱹᱨᱩᱭ ᱢᱮᱱ ᱨᱩᱣᱟᱹᱲ ᱠᱮᱫᱟ, "ᱪᱮᱫᱟᱜ, ᱪᱤᱠᱟᱹ ᱟᱠᱟᱱ ᱛᱮ?" ᱢᱟᱞᱤᱱᱮ ᱢᱮᱱ ᱠᱮᱫᱟ, "ᱮᱱᱟᱱ ᱠᱚ ᱦᱚᱲ ᱡᱩᱫᱤ ᱠᱚ ᱜᱷᱮᱨᱟᱣ ᱢᱮ?" ᱠᱟᱹᱨᱩ ᱩᱱᱨᱮ ᱢᱮᱱ ᱠᱮᱫᱟᱭ, "ᱤᱧ ᱛᱚ ᱠᱩᱲᱤ ᱦᱚᱯᱚᱱ ᱫᱚᱧ ᱵᱟᱝ ᱠᱟᱱᱟ᱾ ᱩᱱᱠᱩ ᱫᱚ ᱠᱩᱲᱤ ᱦᱚᱯᱚᱱ ᱜᱮᱠᱚ ᱜᱷᱮᱨᱟᱣ ᱠᱚᱣᱟ᱾ ᱤᱧ ᱴᱷᱮᱱ ᱫᱚ ᱪᱮᱫ ᱠᱚ ᱧᱟᱢᱟ?" ᱢᱟᱞᱤᱱ ᱢᱟᱹᱱ ᱢᱟᱹᱱ ᱛᱮ ᱢᱮᱱ ᱠᱮᱫᱟᱭ, "ᱥᱟᱹᱨᱤᱜᱮ ᱟᱢ ᱴᱷᱮᱱ ᱫᱚ ᱪᱮᱫ ᱠᱚ ᱧᱟᱢᱟ? ᱠᱩᱲᱤ ᱦᱚᱯᱚᱱ ᱜᱮ ᱡᱚᱛᱚ ᱴᱷᱮᱱ ᱵᱚᱛᱚᱨ᱾ ᱚᱱᱟᱛᱮ ᱟᱹᱰᱤ ᱠᱟᱹᱢᱤ ᱨᱮ ᱠᱩᱲᱤ ᱦᱚᱯᱚᱱ ᱵᱟᱠᱚ ᱜᱟᱱᱚᱜᱼᱟ᱾" ᱟᱹᱰᱤ ᱜᱷᱟᱹᱲᱤᱡ ᱦᱩᱭᱮᱱ ᱨᱮᱦᱚᱸ ᱢᱟᱞᱤᱱ ᱠᱟᱹᱨᱩᱣᱟᱜ ᱠᱟᱛᱷᱟ ᱨᱮᱭᱟᱜ ᱵᱟᱭ ᱨᱚᱲ ᱨᱩᱣᱟᱹᱲ ᱞᱮᱫ ᱛᱮ ᱠᱟᱹᱨᱩ ᱠᱟᱛᱷᱟ ᱯᱟᱴᱮᱫ ᱠᱟᱛᱮ ᱮᱴᱟᱜ ᱠᱟᱛᱷᱟᱭ ᱠᱩᱞᱤ ᱠᱮᱫᱮᱭᱟ, "ᱪᱮᱫᱟᱜ ᱚᱱᱟᱢ ᱟᱹᱭᱩᱵ ᱮᱱᱟ?" ᱢᱟᱞᱤᱱ ᱩᱱᱨᱮ ᱢᱮᱱ ᱠᱮᱫᱟᱭ, "ᱢᱟᱞᱚᱛᱤ ᱴᱷᱮᱱᱤᱧ ᱪᱟᱞᱟᱣ ᱞᱮᱱᱟ ᱯᱩᱛᱷᱤ ᱟᱹᱜᱩ᱾" ᱠᱟᱹᱨᱩ ᱢᱟᱞᱚᱛᱤᱭᱟᱜ ᱧᱩᱛᱩᱢ ᱦᱚᱸᱭ ᱟᱸᱡᱚᱢ ᱟᱠᱟᱫᱟ᱾ ᱩᱱᱤ ᱦᱚᱸ ᱢᱟᱞᱤᱱ ᱥᱟᱶ ᱛᱮᱜᱮ ᱯᱟᱲᱦᱟᱜᱼᱟ᱾ ᱠᱟᱹᱨᱩ ᱢᱮᱱ ᱨᱩᱣᱟᱹᱲ ᱠᱮᱫᱟᱭ, "ᱩᱱᱟᱹᱜ ᱟᱫᱚ ᱛᱤᱥ ᱦᱚᱸ ᱟᱞᱚᱢ ᱟᱹᱭᱩᱵᱚᱜᱼᱟ᱾ ᱟᱹᱭᱩᱵ ᱞᱮᱱᱠᱷᱟᱱ ᱤᱧ ᱴᱷᱮᱱ ᱦᱤᱡᱩᱜ ᱢᱮ, ᱟᱹᱜᱩ ᱦᱚᱴᱚ ᱠᱟᱹᱢᱟᱹᱧ᱾" ᱜᱟᱞᱢᱟᱨᱟᱣ ᱜᱟᱞᱢᱟᱨᱟᱣ ᱛᱮ ᱠᱟᱫᱟᱢᱰᱤ ᱟᱛᱳ ᱨᱮᱭᱟᱜ ᱠᱩᱞᱦᱤ ᱢᱩᱪᱟᱹᱫ ᱠᱤᱱ ᱥᱮᱴᱮᱨ ᱮᱱᱟ᱾ ᱥᱟᱨᱡᱚᱢ ᱵᱩᱴᱟᱹ ᱨᱮ ᱛᱤᱸᱜᱩ ᱠᱟᱛᱮ ᱠᱟᱹᱨᱩ ᱢᱮᱱ ᱠᱮᱫᱟᱭ, "ᱤᱧ ᱫᱩᱧ ᱨᱩᱣᱟᱹᱲ ᱠᱟᱱᱟ, ᱵᱟᱢ ᱪᱟᱞᱟᱣ ᱫᱟᱲᱮᱭᱟᱜᱼᱟ?" ᱢᱟᱞᱤᱱᱮ ᱢᱮᱱ ᱨᱩᱣᱟᱹᱲ ᱠᱮᱫᱟ, "ᱦᱮᱸ, ᱪᱟᱞᱟᱣ ᱫᱟᱲᱮᱭᱟᱜ ᱟᱹᱧ᱾" ᱚᱱᱟ ᱠᱷᱚᱱ ᱡᱟᱹᱥᱛᱤ ᱢᱮᱱ ᱨᱮᱭᱟᱜ ᱫᱟᱣ ᱮᱱᱦᱤᱞᱳᱜ ᱢᱟᱞᱤᱱᱟᱜ ᱵᱟᱝ ᱛᱟᱦᱮᱸ ᱠᱟᱱᱟ᱾ ᱩᱱᱟᱹᱜ ᱧᱤᱫᱟᱹ ᱢᱤᱫᱴᱟᱝ ᱠᱚᱲᱟ ᱥᱟᱶ ᱚᱲᱟᱜ ᱦᱤᱡᱩᱜ ᱮᱱᱦᱤᱞᱳᱜ ᱫᱚ ᱢᱟᱞᱤᱱ ᱵᱟᱭ ᱫᱤᱞ ᱫᱟᱲᱮᱭᱟᱜ ᱛᱟᱦᱮᱸᱫ᱾ ᱢᱮᱱ ᱠᱮᱫᱟᱭ, "ᱠᱟᱹᱨᱩ ᱫᱟ, ᱟᱹᱰᱤᱧ ᱦᱟᱨᱠᱮᱛ ᱠᱮᱫ ᱢᱮᱭᱟ᱾ ᱟᱢᱟᱜ ᱱᱚᱣᱟ ᱩᱯᱚᱠᱟᱨ ᱛᱤᱥ ᱦᱚᱸ ᱚᱦᱚᱧ ᱦᱤᱲᱤᱧ ᱠᱮᱭᱟ᱾" ᱠᱟᱹᱨᱩ ᱚᱱᱟ ᱠᱚ ᱠᱟᱛᱷᱟ ᱵᱟᱝ ᱟᱸᱡᱚᱢ ᱞᱮᱫ ᱞᱮᱠᱟᱭ ᱵᱷᱟᱱ ᱠᱮᱫᱟ᱾ ᱢᱮᱱ ᱠᱮᱫᱟᱭ, "ᱜᱟᱯᱟ ᱞᱟᱹᱭᱟᱹᱧ ᱢᱮ, ᱪᱮᱫ ᱠᱚ ᱢᱮᱛᱟᱢᱟ ᱚᱲᱟᱜ ᱨᱮ?" ᱢᱟᱞᱤᱱ ᱠᱟᱹᱨᱩᱭ ᱚᱨ ᱥᱩᱨ ᱠᱮᱫᱮᱭᱟ ᱮᱠᱟᱞ ᱟᱭᱟᱜ ᱥᱩᱨ ᱟᱨ ᱡᱚᱡᱚᱢ ᱛᱤ ᱛᱩᱞ ᱠᱟᱛᱮ ᱩᱫᱩᱜ ᱠᱮᱫᱟᱭ, "ᱚᱱᱮ ᱧᱮᱞᱚᱜ ᱠᱟᱱᱟ ᱩᱥᱩᱞ ᱥᱟᱺᱦᱤᱡ ᱠᱟᱨᱟᱢ ᱫᱟᱨᱮ, ᱚᱸᱰᱮ ᱟᱞᱮᱭᱟᱜ ᱚᱲᱟᱜ᱾ ᱵᱟᱨᱭᱟ ᱯᱮᱭᱟ ᱚᱲᱟᱜ ᱯᱟᱨᱚᱢ ᱞᱮᱠᱷᱟᱱ ᱜᱮ ᱥᱮᱴᱮᱨᱚᱜᱼᱟ᱾ ᱢᱤᱫ ᱫᱤᱱ ᱚᱯᱥᱚᱨ ᱠᱟᱛᱮᱧ ᱤᱫᱤ ᱢᱮᱭᱟ᱾" ᱠᱟᱹᱨᱩ ᱡᱚᱠᱷᱚᱱ ᱢᱟᱞᱤᱱᱟᱜ ᱯᱩᱛᱷᱤ ᱨᱩᱣᱟᱹᱲ ᱠᱟᱛᱟᱭ ᱠᱟᱱᱟ, ᱩᱱ ᱡᱚᱠᱷᱮᱡ ᱵᱟᱱᱟ ᱦᱚᱲ ᱜᱮ ᱠᱚᱭᱚᱜ ᱠᱮᱫᱟ ᱠᱤᱱ ᱵᱟᱱᱟ ᱦᱚᱲᱟᱜ ᱢᱮᱫᱦᱟ ᱥᱮᱫ᱾ ᱯᱟᱞᱟᱜ ᱯᱩᱞᱩᱜ ᱛᱮᱨᱫᱮ ᱢᱟᱨᱥᱟᱞ ᱨᱮ ᱧᱮᱞᱛᱮ ᱵᱟᱝ ᱮᱴᱠᱮᱴᱚᱬᱮ ᱞᱮᱱᱟ᱾ ᱢᱮᱫ ᱢᱮᱫ ᱧᱮᱯᱮᱞ ᱥᱟᱶᱛᱮ ᱢᱮᱥᱠᱚᱡ ᱥᱟᱺᱦᱤᱡ ᱞᱟᱸᱫᱟ ᱠᱮᱫᱟ ᱠᱤᱱ ᱵᱟᱱᱟ ᱦᱚᱲ᱾ ᱟᱨᱦᱚᱸ ᱢᱤᱫ ᱫᱤᱱ ᱢᱟᱞᱤᱱ ᱟᱹᱭᱩᱵ ᱟᱠᱟᱱᱟᱭ ᱨᱟᱱᱤᱵᱟᱸᱫᱽ ᱨᱮ ᱟᱨ ᱦᱮᱡ ᱟᱠᱟᱱᱟᱭ ᱠᱟᱹᱨᱩ ᱴᱷᱮᱱ᱾ ᱠᱟᱹᱨᱩ ᱡᱷᱚᱛᱚ ᱫᱷᱟᱣ ᱜᱮ ᱤᱫᱤ ᱦᱚᱪᱚ ᱟᱠᱟᱫᱮᱭᱟᱭ᱾ ᱦᱚᱨᱛᱮ ᱪᱟᱞᱟᱜ ᱨᱮ ᱜᱟᱞᱢᱟᱨᱟᱣ ᱟᱠᱟᱫᱟ ᱠᱤᱱ ᱟᱹᱠᱤᱱᱟᱜ ᱢᱚᱱᱮ ᱨᱮᱭᱟᱜ ᱠᱟᱛᱷᱟ᱾ ᱛᱚᱯᱚᱞ ᱟᱠᱟᱱ ᱛᱟᱹᱠᱤᱱᱟ ᱢᱚᱱᱮ ᱨᱮᱭᱟᱜ ᱫᱩᱞᱟᱹᱲ ᱥᱤᱠᱲᱤ᱾ ᱟᱫᱷᱮᱠ ᱡᱚᱠᱷᱮᱡ ᱫᱩᱲᱩᱵ ᱟᱠᱟᱱᱟ ᱠᱤᱱ ᱵᱤᱨ ᱫᱷᱟᱨᱮ ᱨᱮᱭᱟᱜ ᱚᱱᱟ ᱢᱟᱛᱠᱚᱢ ᱵᱩᱴᱟᱹ ᱨᱮ᱾ ᱵᱤᱨ ᱦᱚᱭ ᱯᱟᱱᱛᱮ ᱛᱮ ᱫᱩᱲᱩᱵ ᱟᱠᱟᱱ ᱰᱤᱸᱜᱤ ᱰᱟᱺᱜᱩᱣᱟᱹ ᱟᱹᱰᱤ ᱫᱤᱱ ᱜᱮ ᱮᱨ ᱟᱠᱟᱫ ᱠᱤᱱᱟ᱾ ᱚᱠᱟ ᱦᱤᱞᱳᱜ ᱠᱤᱱ ᱫᱩᱲᱩᱵ ᱠᱚᱜᱼᱟ ᱵᱤᱨ ᱛᱟᱞᱟ ᱨᱮᱭᱟᱜ ᱠᱟᱫᱟᱢ ᱵᱩᱴᱟᱹ ᱨᱮ᱾ ᱵᱤᱨ ᱨᱮᱭᱟᱜ ᱥᱚ ᱥᱚᱸᱫᱷᱟᱲ ᱢᱚᱦᱚᱠ ᱥᱚ ᱛᱮ ᱜᱩᱨᱞᱟᱹᱣ ᱟᱠᱟᱫᱟᱭ ᱥᱟᱱᱟᱢ ᱯᱟᱦᱴᱟ᱾ ᱵᱷᱚᱨᱚᱢ ᱟᱠᱟᱫᱟᱭ ᱟᱹᱠᱤᱱᱟᱜ ᱡᱩᱣᱟᱹᱱ ᱚᱠᱛᱚ᱾ ᱚᱠᱟ ᱦᱤᱞᱳᱜ ᱡᱚᱠᱷᱮᱡ ᱧᱤᱫᱟᱹ 7:30 ᱪᱟᱸᱫᱳᱣᱟᱜ ᱟᱨᱥᱟᱞ ᱛᱮ ᱰᱤᱜᱽ ᱰᱤᱜᱽ ᱢᱟᱹᱱᱢᱤ ᱟᱦᱞᱟ ᱠᱷᱚᱱ ᱫᱟᱱᱟᱝ ᱠᱟᱛᱮ ᱠᱩᱞᱦᱤ ᱢᱩᱪᱟᱹᱫ ᱨᱮ ᱡᱟᱦᱮᱨ ᱥᱟᱹᱲᱤᱢ ᱥᱟᱨᱡᱚᱢ ᱵᱩᱴᱟᱹ ᱨᱮ ᱯᱟᱱᱛᱮ ᱛᱮ ᱫᱩᱲᱩᱵ ᱠᱟᱛᱮ ᱡᱚᱦᱟᱨ ᱠᱟᱫᱮᱭᱟ ᱠᱤᱱ, "ᱡᱟᱦᱮᱨ ᱟᱭᱳ, ᱡᱟᱭᱡᱩᱜᱽ ᱡᱩᱨᱤ ᱡᱩᱛ ᱛᱟᱹᱞᱤᱧ ᱛᱟᱦᱮᱱ ᱢᱟ᱾" ᱚᱱᱠᱟ ᱩᱞᱩᱭ ᱜᱩᱛᱩᱭ ᱠᱟᱛᱮ ᱢᱤᱫ ᱥᱮᱨᱢᱟ ᱛᱟᱨᱟ ᱠᱷᱚᱱ ᱦᱚᱸ ᱡᱟᱹᱥᱛᱤ ᱯᱟᱨᱚᱢ ᱪᱟᱞᱟᱣ ᱮᱱᱟ᱾ ᱠᱟᱨᱩ ᱢᱮᱴᱨᱤᱠ ᱵᱤᱰᱟᱹᱣ ᱮ ᱮᱢ ᱠᱮᱫ ᱠᱷᱟᱱ ᱪᱟᱞᱟᱣ ᱮᱱᱟᱭ ᱟᱠᱚ ᱟᱛᱳ ᱫᱷᱤᱨᱤ ᱜᱷᱩᱴᱩ᱾ ᱩᱱᱤ ᱫᱚ ᱫᱷᱟᱲ ᱫᱤᱥᱚᱢ ᱨᱮᱱ ᱦᱚᱲ᱾ ᱜᱤᱫᱽᱨᱟᱹ ᱠᱷᱚᱱ ᱨᱟᱱᱤᱵᱟᱸᱫᱷ ᱨᱮ ᱯᱟᱲᱦᱟᱣ ᱟᱠᱟᱫ ᱠᱷᱟᱹᱛᱤᱨ ᱟᱛᱳ ᱚᱲᱟᱜ ᱞᱮᱠᱟ ᱜᱮ ᱟᱴᱠᱟᱨᱟ᱾ ᱚᱱᱟ ᱵᱮᱜᱚᱨ ᱨᱟᱱᱤᱵᱟᱸᱫᱷ ᱨᱮ ᱟᱡ ᱦᱟᱛᱚᱢ ᱢᱮᱱᱟᱭᱟ᱾ ᱟᱹᱰᱤ ᱠᱟᱢ ᱠᱩᱥᱩᱛ ᱠᱟᱛᱮ ᱜᱮ ᱫᱤᱱ ᱫᱚ ᱯᱟᱨᱚᱢ ᱪᱟᱞᱟᱜ ᱠᱟᱱ ᱛᱟᱭᱟ᱾ ᱪᱮᱫᱟᱜ ᱵᱟᱝᱢᱟ ᱟᱭᱢᱟ ᱫᱤᱱ ᱦᱩᱭᱮᱱ ᱨᱮᱦᱚᱸ ᱢᱟᱞᱤᱱ ᱪᱮᱫ ᱦᱩᱫᱤᱥ ᱜᱮ ᱵᱟᱭ ᱧᱟᱢ ᱟᱠᱟᱫᱟ᱾ ᱡᱤᱣᱤ ᱥᱟᱱᱟᱢ ᱪᱷᱟᱴᱯᱟᱴᱟᱜ ᱛᱟᱭᱟ, ᱮᱱᱦᱚᱸ ᱠᱷᱟᱧᱪᱟ ᱜᱩᱸᱰᱨᱤ ᱞᱮᱠᱟ ᱜᱮ ᱛᱟᱦᱮᱸᱭᱮᱱᱟ᱾ ᱢᱮᱱᱠᱷᱟᱱ ᱢᱟᱞᱤᱱ ᱫᱚ ᱵᱟᱭ ᱛᱟᱦᱮᱸ ᱫᱟᱲᱮᱭᱟᱫᱟ᱾ ᱛᱮᱨᱮᱝ ᱠᱮᱫᱟᱭ ᱜᱤᱨᱟᱹ ᱥᱟᱨ ᱧᱟᱯᱟᱢ ᱞᱟᱹᱜᱤᱫ ᱦᱟᱨᱮ ᱯᱷᱟᱨᱮ᱾ ᱠᱟᱨᱩᱣᱟᱜ ᱚᱱᱛᱚᱨ ᱦᱚᱸ ᱡᱷᱟᱜ ᱛᱤᱭᱳᱜ ᱠᱮᱫᱟ᱾ ᱢᱟᱞᱤᱱ ᱫᱚ ᱪᱤᱴᱷᱤ ᱚᱞ ᱠᱟᱛᱮ ᱠᱳᱞ ᱠᱮᱫᱟᱭ ᱠᱟᱨᱩ ᱴᱷᱮᱱ᱾ ᱢᱟᱞᱤᱱ ᱵᱮᱥᱤ ᱜᱷᱟᱹᱲᱤᱡ ᱛᱤᱸᱜᱩ ᱵᱟᱝ ᱦᱩᱭ ᱞᱮᱱ ᱛᱟᱭᱟ᱾ ᱥᱟᱱᱟᱢ ᱞᱮᱠᱟᱛᱮ ᱥᱟᱹᱛ ᱠᱟᱛᱮ ᱜᱮ ᱦᱮᱡ ᱟᱠᱟᱱᱟ᱾ ᱜᱷᱟᱹᱲᱤ ᱦᱚᱸ ᱦᱚᱨᱮ ᱠᱚᱭᱚᱜ ᱫᱟᱨᱟᱢᱟ᱾ ᱩᱱᱤᱭᱟᱜ ᱢᱮᱫ ᱠᱤᱱ ᱪᱷᱳᱣᱟᱱᱮ ᱰᱷᱟᱝ ᱟᱠᱟᱱ ᱨᱮᱦᱚᱸ ᱢᱚᱱᱮ ᱫᱚ ᱥᱮᱴᱮᱨ ᱟᱠᱟᱱ ᱫᱷᱟᱲ ᱫᱤᱥᱚᱢ ᱛᱮ᱾ ᱵᱮᱲᱟ ᱟᱹᱣᱨᱤ ᱦᱟᱹᱥᱩᱨ ᱛᱮᱜᱮ ᱠᱟᱨᱩᱭ ᱥᱮᱴᱮᱨ ᱮᱱᱟ᱾ ᱵᱩᱜᱤ ᱵᱟᱹᱲᱤᱡ ᱯᱳᱭᱞᱳ ᱛᱮ ᱠᱩᱞᱤ ᱠᱩᱯᱞᱤ ᱠᱟᱛᱮ ᱟᱹᱠᱤᱱᱟᱜ ᱜᱟᱞᱢᱟᱨᱟᱣ ᱰᱟᱨᱦᱟᱣ ᱮᱱᱟ ᱟᱹᱠᱤᱱᱟᱜ ᱟᱯᱱᱟᱨ ᱫᱷᱟᱹᱨᱛᱤ ᱛᱮ, ᱡᱟᱦᱟᱸ ᱫᱷᱟᱹᱨᱛᱤ ᱨᱮ ᱩᱱᱫᱤᱱ ᱠᱤᱱ ᱰᱟᱨᱦᱟᱣ ᱟᱠᱟᱱᱟ, ᱡᱟᱦᱟᱸ ᱫᱷᱟᱹᱨᱛᱤ ᱥᱟᱱᱟᱢ ᱦᱚᱲᱟᱜ ᱠᱷᱚᱱᱟᱜ ᱡᱩᱫᱟᱹ ᱜᱮᱛᱟ ᱠᱤᱱᱟ᱾ ᱟᱹᱰᱤ ᱢᱚᱡᱽ, ᱟᱹᱰᱤ ᱨᱤᱞᱟᱹᱢᱟᱞᱟ᱾ ᱛᱤᱱ ᱜᱷᱟᱹᱲᱤᱡ ᱚᱸᱰᱮ ᱠᱤᱱ ᱫᱩᱲᱩᱵ ᱞᱮᱱᱟ, ᱚᱱᱟ ᱨᱮᱱᱟᱜ ᱥᱟᱹᱠᱤᱢ ᱵᱟᱹᱱᱩᱜᱼᱟ᱾ ᱫᱤᱱᱚᱢᱟᱱ ᱨᱮᱭᱟᱜ ᱩᱨᱜᱩᱢ ᱫᱷᱟᱹᱨᱛᱤ ᱧᱤᱫᱟᱹ ᱨᱮᱭᱟᱜ ᱥᱤᱥᱤᱨ ᱚᱫᱟ ᱛᱮ ᱦᱮᱢᱟᱞ ᱟᱠᱟᱱᱟ᱾ ᱚᱱᱟ ᱦᱩᱫᱤᱥ ᱚᱠᱚᱭᱟᱜ ᱦᱚᱸ ᱵᱟᱝ ᱛᱟᱦᱮᱸ ᱠᱟᱱᱟ᱾ ᱦᱤᱸᱥᱤᱫ ᱢᱟᱪᱷᱟ ᱨᱮᱭᱟᱲ ᱦᱚᱭ ᱡᱚᱠᱷᱚᱱᱮ ᱟᱹᱠᱤᱱᱟᱜ ᱦᱚᱲᱢᱚ ᱨᱮ ᱨᱩᱢᱩᱭ ᱜᱮᱢᱮᱨ ᱟᱹᱜᱩ ᱠᱮᱫᱟ, ᱩᱱ ᱩᱱᱠᱤᱱᱟᱜ ᱫᱤᱥᱟᱹ ᱦᱮᱡ ᱮᱱᱟ᱾ ᱛᱟᱲᱟᱢ ᱠᱮᱫᱟ ᱠᱤᱱ ᱪᱷᱳᱣᱟᱱᱤ ᱠᱷᱚᱱ ᱫᱷᱟᱲ ᱫᱤᱥᱚᱢ, ᱠᱟᱫᱟᱢᱰᱤ ᱠᱷᱚᱱ ᱫᱷᱤᱨᱤ ᱜᱷᱩᱴᱩ᱾ ᱧᱤᱫᱟᱹ 7:30, ᱚᱠᱟᱨᱮ ᱪᱤᱞᱤᱭᱟᱜ ᱟᱲᱟᱝ ᱵᱟᱝ ᱟᱸᱡᱚᱢᱚᱜ ᱠᱟᱱᱟ᱾ ᱥᱟᱱᱟᱢ ᱦᱤᱲᱤᱧ ᱠᱟᱛᱮ ᱛᱟᱲᱟᱢ ᱠᱮᱫᱟ ᱠᱤᱱ ᱟᱹᱠᱤᱱᱟᱜ ᱱᱟᱣᱟ ᱰᱟᱦᱟᱨ ᱛᱮ᱾ ᱵᱟᱧᱪᱟᱜ ᱞᱟᱹᱜᱤᱫ ᱨᱤᱠᱟᱹ ᱠᱮᱫᱟ ᱠᱤᱱ ᱱᱟᱣᱟ ᱞᱮᱠᱟᱛᱮ᱾ ᱡᱚᱠᱷᱚᱱ ᱫᱷᱤᱨᱤ ᱜᱷᱩᱴᱩ ᱠᱤᱱ ᱛᱤᱭᱳᱜ ᱠᱮᱫᱟ, ᱩᱱ ᱫᱚ ᱵᱩᱲᱦᱤ ᱯᱟᱨᱠᱚᱢ ᱠᱚ ᱦᱟᱹᱥᱩᱨ ᱟᱠᱟᱱᱟ᱾ ᱟᱛᱳ ᱨᱮ ᱚᱠᱚᱭ ᱦᱚᱸ ᱵᱮᱸᱜᱮᱫ ᱵᱟᱹᱱᱩᱜ ᱠᱚᱣᱟ᱾ ᱛᱤᱱᱟᱹᱜ ᱧᱤᱫᱟᱹ ᱟᱠᱟᱱᱟ ᱵᱟᱝ ᱟᱴᱠᱟᱨᱚᱜ ᱠᱟᱱᱟ᱾ ᱠᱩᱞᱦᱤ ᱢᱩᱪᱟᱹᱫ ᱨᱮᱭᱟᱜ ᱡᱚᱡᱚ ᱫᱟᱨᱮ ᱠᱷᱚᱱ ᱠᱚᱠᱚᱨ ᱪᱮᱬᱮᱭ ᱡᱟᱹᱦᱤᱨ ᱠᱮᱫᱟ, ᱵᱮᱥᱤ ᱧᱤᱫᱟᱹ ᱵᱟᱹᱱᱩᱜᱼᱟ ᱢᱮᱱᱛᱮ᱾ ᱵᱟᱹᱭ ᱵᱟᱹᱭ ᱛᱮ ᱪᱟᱞᱟᱣ ᱮᱱᱟ ᱠᱤᱱ ᱟᱠᱚ ᱵᱟᱠᱷᱳᱞ ᱥᱮᱫ᱾ ᱟᱹᱪᱤᱨ ᱯᱟᱹᱪᱤᱨ ᱠᱟᱭᱨᱟ ᱵᱟᱠᱷᱳᱞ, ᱪᱷᱟᱴᱠᱟ ᱨᱮ ᱢᱩᱱᱜᱟᱹ ᱫᱟᱨᱮ᱾ ᱚᱸᱰᱮ ᱥᱮᱴᱮᱨ ᱥᱟᱶᱛᱮ ᱠᱟᱨᱩᱣᱟᱜ ᱠᱚᱲᱟᱢ ᱰᱷᱟᱭ ᱰᱷᱟᱭ ᱮᱱᱟ᱾ ᱵᱟᱦᱨᱮ ᱨᱮᱭᱟᱜ ᱥᱤᱞᱯᱤᱧ ᱴᱷᱮᱞᱟᱣ ᱨᱮᱭᱟᱜ ᱦᱚᱸ ᱫᱟᱲᱮ ᱵᱟᱭ ᱧᱟᱢ ᱮᱫᱟ᱾ ᱩᱱ ᱫᱟᱨᱟ ᱠᱷᱟᱱ ᱰᱷᱟᱠᱚᱲ ᱯᱟᱠᱚᱲᱮ ᱴᱷᱮᱞᱟᱣ ᱠᱮᱭᱟ᱾ ᱮᱱᱦᱤᱞᱳᱜ ᱫᱚ ᱵᱟᱹᱭ ᱵᱟᱹᱭ ᱛᱮ ᱰᱷᱟᱠᱟ ᱨᱮᱭᱟᱜ ᱫᱤᱞ ᱦᱚᱸ ᱵᱟᱭ ᱥᱟᱧᱪᱟᱣ ᱫᱟᱲᱮᱭᱟᱜ ᱠᱟᱱᱟ᱾ ᱴᱷᱮᱞᱟᱣ ᱞᱟᱹᱜᱤᱫᱚᱜ ᱠᱷᱟᱱ ᱜᱮ ᱛᱤ ᱛᱷᱟᱨ ᱛᱷᱟᱨ ᱜᱚᱫᱚᱜ ᱠᱟᱱ ᱛᱟᱭᱟ᱾ ᱢᱮᱱᱠᱷᱟᱱ ᱚᱱᱟ ᱵᱷᱟᱵᱽ ᱵᱮᱥᱤ ᱜᱷᱟᱹᱲᱤᱡ ᱵᱟᱝ ᱛᱟᱦᱮᱸ ᱞᱮᱱ ᱛᱟᱭᱟ, ᱡᱟᱦᱟᱸ ᱞᱟᱹᱜᱤᱫ ᱪᱷᱳᱣᱟᱱᱤ ᱠᱷᱚᱱ ᱱᱚᱣᱟ ᱫᱷᱟᱲ ᱫᱤᱥᱚᱢ ᱠᱤᱱ ᱛᱟᱲᱟᱢ ᱟᱠᱟᱫᱟ᱾ ᱠᱟᱨᱩ ᱢᱟᱹᱱ ᱢᱟᱹᱱ ᱛᱮ ᱩᱭᱦᱟᱹᱨ ᱠᱟᱛᱮ ᱫᱤᱞᱮ ᱧᱟᱢ ᱠᱮᱫᱟ᱾ ᱥᱤᱞᱯᱤᱧ ᱴᱷᱮᱞᱟᱣ ᱥᱟᱶᱛᱮ ᱠᱟᱨᱩ ᱦᱟᱦᱟᱲᱟᱜ ᱮᱱᱟᱭ᱾ ᱚᱠᱚᱭ ᱦᱚᱸ ᱟᱹᱣᱨᱤ ᱠᱚ ᱡᱟᱹᱯᱤᱫᱟ᱾ ᱪᱮᱫᱟᱜ? ᱛᱟᱦᱞᱮ ᱞᱟᱦᱟ ᱠᱷᱚᱱ ᱜᱮᱠᱚ ᱵᱟᱲᱟᱭ ᱟᱠᱟᱫᱟ᱾ ᱠᱟᱨᱩᱣᱟᱜ ᱠᱚᱲᱟᱢ ᱰᱷᱟᱭ ᱰᱷᱟᱭ ᱮᱱ ᱛᱟᱭᱟ᱾ ᱠᱟᱨᱩ ᱟᱡ ᱦᱚᱯᱚᱱ ᱵᱟ ᱟᱹᱰᱤ ᱨᱟᱹᱜᱤ ᱦᱚᱲ᱾ ᱱᱚᱣᱟ ᱠᱚ ᱮᱠᱟᱞ ᱵᱟᱭ ᱧᱮᱞ ᱥᱟᱦᱟᱣᱟ᱾ ᱟᱠᱚᱣᱟᱜ ᱡᱷᱟᱲ ᱨᱮ ᱚᱠᱚᱭ ᱱᱚᱝᱠᱟ ᱵᱟᱝ ᱠᱚ ᱠᱟᱹᱢᱤ ᱟᱠᱟᱫᱟ, ᱚᱱᱟᱛᱮ ᱡᱷᱟᱲ ᱨᱮᱭᱟᱜ ᱜᱚᱨᱚᱵᱽ ᱢᱮᱱᱟᱜ ᱛᱟᱭᱟ᱾ ᱚᱱᱟ ᱜᱚᱨᱚᱵᱽ ᱦᱚᱛᱮᱡ ᱛᱮᱜᱮ ᱵᱟᱭ ᱧᱮᱞ ᱥᱟᱦᱟᱣᱟ, ᱵᱟᱝᱠᱷᱟᱱ ᱫᱤᱥᱚᱢ ᱨᱮᱠᱤ ᱵᱟᱠᱚ ᱠᱚᱸᱰᱮᱞ ᱧᱟᱯᱟᱢᱚᱜ ᱠᱟᱱᱛᱮ? ᱠᱚᱸᱰᱮᱞ ᱧᱟᱯᱟᱢ᱾ ᱠᱟᱨᱩ ᱚᱱᱟ ᱫᱚᱭ ᱵᱟᱰᱟᱭᱟ᱾ ᱮᱱᱨᱮᱦᱚᱸ ᱟᱹᱠᱤᱱᱟᱜ ᱫᱩᱞᱟᱹᱲ ᱥᱤᱠᱲᱤ ᱟᱡ ᱦᱚᱯᱚᱱ ᱵᱟ ᱨᱟᱹᱜᱤ ᱠᱷᱚᱱ ᱟᱹᱰᱤ ᱪᱮᱛᱟᱱ ᱛᱮ ᱛᱤᱨᱭᱟᱹᱣ ᱟᱠᱟᱱᱟ᱾ ᱠᱟᱨᱩ ᱟᱨᱦᱚᱸᱭ ᱦᱟᱦᱟᱲᱟᱜ ᱮᱱᱟ᱾ ᱟᱡ ᱦᱚᱯᱚᱱ ᱵᱟ ᱜᱮ ᱥᱤᱞᱯᱤᱧ ᱡᱷᱤᱡ ᱮ ᱦᱮᱡ ᱮᱱᱟ᱾ ᱵᱩᱡᱷᱟᱹᱣ ᱛᱤᱭᱳᱜ ᱠᱮᱫᱟᱭ ᱥᱟᱱᱟᱢ ᱠᱚ ᱥᱟᱯᱲᱟᱣ ᱟᱠᱟᱱᱟ᱾ ᱱᱤᱛᱚᱜ ᱫᱚ ᱠᱚᱨᱟᱣ ᱨᱮᱭᱟᱜ ᱪᱮᱫ ᱦᱚᱸ ᱵᱟᱹᱱᱩᱜᱼᱟ᱾ ᱡᱟᱦᱟᱸ ᱛᱤᱥᱚᱜ ᱵᱟᱭ ᱩᱭᱦᱟᱹᱨ ᱟᱠᱟᱫᱟ, ᱚᱱᱟᱜᱮ ᱮᱱᱦᱤᱞᱳᱜ ᱜᱷᱚᱴᱟᱣ ᱮᱱᱟ᱾ ᱠᱟᱨᱩᱣᱟᱜ ᱩᱱᱟᱹᱜ ᱫᱤᱞ ᱟᱡ ᱦᱚᱯᱚᱱ ᱵᱟ ᱥᱟᱢᱟᱝ ᱨᱮ ᱛᱤᱸᱜᱩ ᱥᱟᱶᱛᱮ ᱪᱷᱟᱱ ᱮᱱ ᱛᱟᱭᱟ᱾ ᱯᱳᱭᱞᱳ ᱛᱮ ᱢᱮᱱ ᱠᱮᱫᱟᱭ, "ᱱᱩᱱᱟᱹᱜ ᱧᱤᱫᱟᱹ?" ᱢᱟᱞᱤᱱ ᱴᱷᱮᱱ ᱢᱮᱫ ᱪᱟᱞᱟᱣ ᱥᱟᱶᱛᱮ ᱫᱚᱥᱟᱨ ᱛᱮ ᱢᱮᱱ ᱠᱮᱫᱟᱭ, "ᱱᱩᱭ ᱫᱚ?" ᱠᱟᱨᱩ ᱢᱤᱫ ᱜᱷᱟᱹᱲᱤᱡ ᱛᱷᱤᱨ ᱛᱟᱦᱮᱸᱭᱮᱱᱟᱭ, ᱪᱮᱫ ᱦᱚᱸ ᱵᱟᱭ ᱢᱮᱱ ᱫᱟᱲᱮᱭᱟᱫᱟ᱾ ᱤᱱᱟᱹᱜ ᱛᱮᱜᱮ ᱢᱟᱞᱤᱱ ᱠᱟᱨᱩ ᱛᱟᱭᱚᱢ ᱨᱮ ᱛᱤᱸᱜᱩᱭᱮᱱᱟ ᱟᱨ ᱵᱟᱹᱭ ᱵᱟᱹᱭ ᱛᱮ ᱛᱤ ᱛᱮ ᱛᱩᱠᱩᱡ ᱠᱮᱫᱮᱭᱟ ᱵᱟᱨ ᱯᱮ ᱫᱷᱟᱣ᱾ ᱠᱟᱨᱩ ᱵᱩᱡᱷᱟᱹᱣ ᱠᱮᱫᱟᱭ ᱢᱟᱞᱤᱱᱟᱜ ᱛᱩᱠᱩᱡ ᱨᱮᱭᱟᱜ ᱦᱟᱹᱵᱤᱜᱚᱛ᱾ "ᱞᱟᱹᱭ ᱢᱮ, ᱪᱟᱜ ᱮᱢ ᱛᱷᱤᱨ ᱟᱠᱟᱱᱟ?" ᱮᱱᱦᱚᱸ ᱠᱟᱨᱩ ᱵᱟᱭ ᱨᱚᱲ ᱫᱟᱲᱮᱭᱟᱫᱟ᱾ ᱟᱡ ᱦᱚᱯᱚᱱ ᱵᱟᱣᱟᱜ ᱨᱚᱲ ᱟᱸᱡᱚᱢ ᱠᱟᱛᱮ ᱵᱟᱨᱭᱟ ᱠᱟᱨᱩ ᱨᱮᱱ ᱟᱡ ᱫᱤᱫᱤ ᱛᱟᱹᱠᱤᱱ ᱟᱨ ᱦᱚᱯᱚᱱ ᱵᱟ ᱨᱮᱱ 15 ᱥᱮᱨᱢᱟ ᱨᱮᱱ ᱠᱚᱲᱟ ᱜᱤᱫᱽᱨᱟᱹ ᱦᱮᱡ ᱥᱮᱴᱮᱨ ᱮᱱᱟ᱾ ᱞᱟᱦᱟ ᱠᱷᱚᱱ ᱜᱮ ᱛᱮᱭᱟᱨ ᱠᱚ ᱛᱟᱦᱮᱸ ᱠᱟᱱᱟ᱾ ᱠᱟᱨᱩ ᱚᱱᱟ ᱫᱚ ᱵᱟᱭ ᱵᱟᱰᱟᱭᱮᱫ ᱛᱟᱦᱮᱸᱫ᱾ ᱠᱟᱨᱩ ᱩᱱᱠᱩ ᱥᱮᱫ ᱵᱟᱭ ᱠᱚᱭᱚᱜ ᱫᱟᱲᱮᱭᱟᱫᱟ᱾ ᱛᱤᱨᱩᱵ ᱠᱟᱛᱮ ᱛᱤᱸᱜᱩ ᱛᱟᱦᱮᱸᱭᱮᱱᱟ᱾ ᱠᱟᱨᱩ ᱢᱚᱪᱟᱛᱮ ᱵᱟᱭ ᱞᱟᱹᱭ ᱞᱮᱫ ᱨᱮᱦᱚᱸ ᱥᱟᱶᱛᱮ ᱚᱠᱚᱭ ᱦᱮᱡ ᱟᱠᱟᱱᱟ ᱥᱮ ᱚᱠᱚᱭ ᱟᱹᱜᱩ ᱟᱠᱟᱫᱮᱭᱟ, ᱚᱱᱟ ᱵᱩᱡᱷᱟᱹᱣ ᱛᱮ ᱚᱠᱚᱭ ᱦᱚᱸ ᱮᱴᱠᱮᱴᱚᱬᱮ ᱵᱟᱝ ᱦᱩᱭ ᱞᱮᱱᱟ᱾ ᱤᱱᱟᱹᱜ ᱛᱮᱜᱮ ᱟᱡ ᱦᱚᱯᱚᱱ ᱵᱟ ᱢᱤᱫᱴᱟᱝ ᱦᱟᱯᱟ ᱥᱟᱵ ᱠᱟᱛᱮ ᱜᱤᱨ ᱜᱤᱨ ᱫᱟᱹᱲ ᱦᱮᱡ ᱮᱱᱟ᱾ "ᱤᱱᱟᱹ ᱞᱟᱹᱜᱤᱫ ᱚᱞᱚᱜ ᱞᱮ ᱴᱷᱟᱹᱣᱠᱟᱹ ᱦᱚᱪᱚᱭᱮᱫ ᱢᱮᱭᱟ", ᱢᱮᱱᱮᱠ ᱵᱟᱠᱚ ᱫᱟᱞ ᱦᱚᱪᱚ ᱟᱫᱮᱭᱟ᱾ ᱠᱟᱨᱩ ᱨᱮᱱ ᱟᱭᱳ ᱵᱟᱵᱟ ᱨᱟᱪᱟ ᱨᱮᱜᱮ ᱠᱤᱱ ᱛᱤᱸᱜᱩ ᱟᱠᱟᱱ ᱛᱟᱦᱮᱸᱫ᱾ ᱢᱚᱪᱟᱛᱮ ᱪᱮᱫ ᱦᱚᱸ ᱵᱟᱝᱠᱤᱱ ᱢᱮᱱ ᱞᱮᱫᱟ᱾ ᱯᱮᱱᱮ ᱦᱚᱲᱛᱮ ᱦᱟᱹᱲᱩᱵ ᱠᱟᱛᱮ ᱚᱲᱟᱜ ᱥᱮᱫ ᱠᱚ ᱚᱨ ᱤᱫᱤ ᱠᱮᱫᱮᱭᱟ᱾ ᱠᱟᱨᱩ ᱦᱮᱸᱪᱠᱟ ᱦᱮᱸᱪᱠᱤ ᱠᱟᱛᱮ ᱪᱷᱟᱰᱟᱜ ᱨᱮᱭᱟᱜ ᱨᱤᱠᱟᱹ ᱠᱮᱫᱟ, ᱢᱮᱱᱠᱷᱟᱱ ᱯᱮ ᱦᱚᱲᱟᱜ ᱦᱟᱹᱲᱩᱵ ᱛᱟᱞᱟᱨᱮ ᱟᱭᱟᱜ ᱫᱟᱲᱮ ᱠᱷᱤ ᱵᱟᱭ ᱧᱟᱢ ᱞᱮᱫᱟ᱾ ᱮᱱᱠᱷᱟᱱ ᱢᱚᱪᱟ ᱫᱚ ᱵᱟᱝ ᱠᱚ ᱮᱥᱮᱫ ᱫᱟᱲᱮᱭᱟᱜ ᱛᱟᱭᱟ᱾ ᱜᱩᱡᱩᱜ ᱫᱟᱹᱠᱷᱤᱱ ᱨᱤᱠᱟᱹ ᱠᱟᱛᱮ ᱟᱴᱠᱟᱨ ᱠᱮᱫᱟᱭ ᱵᱟᱭ ᱪᱷᱟᱰᱟ ᱫᱟᱲᱮᱭᱟᱜᱼᱟ᱾ ᱩᱱᱫᱚ ᱨᱟᱹᱜᱤ ᱟᱨ ᱫᱩᱠ ᱛᱮ ᱨᱟᱜ ᱢᱚᱪᱟ ᱠᱷᱚᱱ ᱚᱰᱚᱠ ᱮᱱ ᱛᱟᱭᱟ᱾ "ᱛᱮᱦᱮᱧ ᱥᱤᱧ ᱠᱟᱛᱮ ᱪᱮᱫ ᱦᱩᱭᱩᱜᱼᱟ? ᱜᱟᱯᱟ ᱜᱤᱧ ᱟᱹᱜᱩᱭᱮᱭᱟ᱾ ᱩᱱᱤ ᱵᱮᱜᱚᱨ ᱚᱠᱚᱭ ᱦᱚᱸ ᱵᱟᱹᱧ ᱫᱚᱦᱚ ᱠᱚᱣᱟ᱾" ᱢᱟᱞᱤᱱ ᱥᱮᱫ ᱠᱚᱭᱚᱜ ᱠᱟᱛᱮ ᱢᱮᱱ ᱠᱮᱫᱟ, "ᱟᱞᱚᱢ ᱠᱟᱹᱦᱤᱥᱚᱜᱼᱟ, ᱟᱢ ᱵᱮᱜᱚᱨ ᱚᱠᱚᱭ ᱦᱚᱸ ᱵᱟᱹᱧ ᱫᱚᱦᱚ ᱠᱚᱣᱟ᱾ ᱛᱤᱱ ᱫᱤᱱ ᱚᱲᱟᱜ ᱨᱮᱠᱚ ᱥᱤᱧ ᱫᱚᱦᱚᱧᱟ, ᱟᱲᱟᱜ ᱞᱮᱱᱠᱷᱟᱱ ᱜᱮ ᱟᱢ ᱴᱷᱮᱱ ᱦᱚᱸᱧ ᱪᱟᱞᱟᱜᱼᱟ᱾ ᱛᱟᱺᱜᱤ ᱠᱟᱛᱮ ᱛᱟᱦᱮᱱ ᱢᱮ ᱩᱱ ᱦᱟᱹᱵᱤᱡ᱾" ᱚᱱᱟ ᱠᱷᱚᱱ ᱡᱟᱹᱥᱛᱤ ᱠᱟᱛᱷᱟ ᱨᱚᱲ ᱨᱮᱭᱟᱜ ᱫᱟᱣ ᱵᱟᱭ ᱧᱟᱢ ᱞᱮᱫᱟ᱾ ᱤᱱᱟᱹᱜ ᱛᱮᱜᱮ ᱚᱲᱟᱜ ᱨᱮ ᱤᱫᱤ ᱠᱟᱛᱮ ᱠᱚ ᱥᱤᱧ ᱯᱚᱴᱚᱢ ᱠᱮᱫᱮᱭᱟ᱾ ᱢᱟᱞᱤᱱ ᱞᱟᱹᱜᱤᱫ ᱦᱚᱸ ᱮᱠᱮᱱ ᱮᱜᱮᱨ ᱢᱚᱛᱚ ᱫᱚ ᱵᱟᱭ ᱧᱟᱢ ᱟᱠᱟᱱ ᱛᱟᱦᱮᱸᱫ᱾ ᱠᱟᱹᱨᱩ ᱟᱡ ᱫᱤᱫᱤ ᱛᱟᱹᱠᱤᱱ ᱠᱟᱹᱨᱩ ᱥᱤᱝ ᱯᱚᱴᱚᱢ ᱦᱚᱴᱚ ᱠᱟᱛᱮ ᱨᱩᱣᱟᱹᱲ ᱮᱱᱟᱠᱤᱱ ᱢᱟᱞᱤᱱ ᱴᱷᱮᱱ᱾ ᱢᱟᱞᱤᱱ ᱩᱱ ᱦᱚᱸ ᱴᱷᱤᱠ ᱠᱟ ᱢᱩᱱᱜᱟᱹ ᱵᱩᱴᱟᱹ ᱨᱮ ᱛᱤᱸᱜᱩ ᱟᱠᱟᱱ ᱛᱟᱦᱮᱸᱫ᱾ ᱡᱷᱩᱱᱟᱹ ᱡᱷᱩᱱᱤ ᱠᱤᱱ ᱡᱷᱩᱴᱤᱭᱟᱹᱣ ᱠᱮᱫᱮᱭᱟ ᱩᱵ ᱨᱮ ᱟᱨ ᱮᱜᱮᱨ ᱠᱤᱱ ᱮᱦᱚᱵ ᱠᱮᱫᱟ, "ᱵᱟᱨᱚ ᱵᱷᱟᱹᱛᱟᱹᱨᱤ, ᱩᱱᱟᱹᱜ ᱫᱤᱱ ᱫᱚ ᱜᱚᱴᱟᱢ ᱜᱟᱰᱟᱝ ᱟᱹᱪᱩᱨ ᱞᱮᱱ ᱟᱨ ᱛᱮᱦᱮᱧ ᱫᱚ ᱦᱮᱨᱮᱞ ᱵᱟᱝ ᱡᱩᱴᱟᱹᱣᱟᱢ ᱠᱟᱱᱟ, ᱵᱚᱠᱚᱧ ᱴᱷᱮᱱᱮᱢ ᱰᱷᱮᱸᱥᱮᱜ ᱞᱟᱹᱜᱤᱫ?" ᱵᱟᱱᱟ ᱦᱚᱲ ᱛᱮ ᱚᱨ ᱤᱫᱤ ᱠᱮᱫᱮᱭᱟ ᱠᱤᱱ ᱠᱩᱞᱦᱤ ᱢᱩᱪᱟᱹᱫ ᱡᱚᱡᱚ ᱵᱩᱴᱟᱹ ᱥᱮᱫ᱾ ᱤᱱᱟᱹ ᱢᱩᱫᱽᱨᱮ ᱟᱹᱰᱤ ᱞᱮᱠᱟᱱ ᱦᱟᱲᱟᱫ ᱮᱜᱮᱨ ᱢᱟᱞᱤᱱᱟᱜ ᱞᱩᱛᱩᱨ ᱨᱮ ᱨᱟᱣᱟᱣᱮᱱᱟ᱾ ᱛᱮᱦᱮᱧ ᱦᱟᱹᱵᱤᱡ ᱟᱸᱡᱚᱢᱮᱫ ᱞᱮᱠᱟᱭ ᱟᱴᱠᱟᱨ ᱮᱫᱟ᱾ ᱢᱚᱪᱟ ᱛᱮᱫᱚ ᱪᱮᱫ ᱦᱚᱸ ᱵᱟᱭ ᱢᱮᱱ ᱫᱟᱲᱮᱭᱟᱫᱟ᱾ ᱫᱩᱸᱫᱷᱤ ᱠᱩᱝᱠᱤ ᱦᱚᱲ ᱞᱮᱠᱟ ᱮᱱᱦᱤᱞᱳᱜ ᱩᱱᱠᱤᱱᱟᱜ ᱚᱨ ᱨᱮ ᱜᱚᱭᱚ ᱞᱮᱱᱟ᱾ ᱡᱚᱡᱚ ᱵᱩᱴᱟᱹ ᱥᱩᱨ ᱨᱮ ᱡᱟᱦᱟᱸ ᱠᱷᱟᱨᱟᱝ ᱛᱮᱭᱟᱨ ᱟᱠᱟᱱ, ᱦᱚᱲᱟᱜ ᱨᱟᱪᱟ ᱯᱮᱨᱮᱡ ᱯᱮᱨᱮᱡ ᱛᱮ ᱚᱱᱛᱮ ᱠᱤᱱ ᱰᱷᱟᱠᱟ ᱜᱚᱫ ᱠᱟᱫᱮᱭᱟ᱾ "ᱡᱟᱦᱟᱸ ᱛᱤᱥ ᱵᱚᱠᱚᱧ ᱥᱟᱝ ᱨᱚᱲ ᱞᱤᱧ ᱧᱮᱞ ᱢᱮᱭᱟ, ᱛᱷᱟᱹᱭᱟᱹ ᱛᱮᱞᱤᱧ ᱞᱚᱥᱚᱫ ᱢᱮᱭᱟ᱾" ᱢᱟᱞᱤᱱ ᱵᱟᱨ ᱦᱚᱲᱟᱜ ᱰᱷᱟᱠᱟ ᱵᱟᱭ ᱥᱟᱢᱵᱲᱟᱣ ᱫᱟᱲᱮᱭᱟᱜ ᱛᱟᱦᱮᱸᱫ᱾ ᱨᱤᱦᱤᱲ ᱢᱮᱱᱛᱮ ᱵᱷᱤᱸᱫᱟᱹᱲ ᱞᱮᱱᱟᱭ᱾ ᱯᱩᱴᱩᱨ ᱞᱮᱱᱟᱭ ᱵᱟᱱᱟᱨ ᱢᱚᱠᱟ ᱟᱨ ᱡᱚᱡᱚᱢ ᱜᱚᱱᱴᱷᱮᱲ᱾ ᱢᱟᱭᱟᱢ ᱡᱚᱨᱚ ᱞᱮᱱ ᱛᱟᱭᱟ᱾ ᱩᱱ ᱜᱷᱟᱹᱲᱤᱡ ᱢᱮᱫ ᱫᱟᱜ ᱦᱚᱸ ᱵᱟᱝ ᱡᱚᱨᱚ ᱟᱠᱟᱱ ᱛᱟᱭᱟ᱾ ᱢᱮᱱᱠᱷᱟᱱ ᱟᱫᱚ ᱵᱟᱭ ᱥᱟᱢᱵᱲᱟᱣ ᱫᱟᱲᱮᱭᱟᱫᱟ᱾ ᱟᱡ ᱛᱮᱜᱮ ᱵᱟᱱᱟᱨ ᱢᱮᱫ ᱥᱟᱰᱮᱨ ᱠᱟᱛᱮ ᱢᱮᱫ ᱫᱟᱜ ᱟᱨ ᱵᱚᱨᱚ ᱦᱮᱰᱮᱡ ᱠᱟᱛᱮ ᱨᱟᱜ ᱜᱩᱢᱨᱟᱹᱣ ᱨᱟᱠᱟᱵ ᱮᱱᱟ᱾ ᱱᱚᱣᱟ ᱥᱟᱲᱮ ᱥᱟᱛᱤ ᱧᱤᱫᱟᱹ ᱨᱮ ᱨᱟᱜ ᱫᱟᱲᱮᱭᱟᱜ ᱠᱷᱟᱱ ᱜᱮ ᱢᱚᱱᱮ ᱨᱟᱣᱟᱞᱚᱜ ᱛᱟᱭᱟ᱾ ᱢᱮᱱᱠᱷᱟᱱ ᱰᱟᱴᱟ ᱛᱚᱜᱚᱡ ᱠᱟᱛᱮ ᱨᱟᱜ ᱮ ᱡᱟᱸᱜᱮ ᱫᱟᱨᱟᱢ ᱠᱮᱫᱟ᱾ ᱯᱟᱥᱮᱡ ᱨᱟᱜ ᱟᱸᱡᱚᱢ ᱠᱟᱛᱮ ᱫᱷᱤᱨᱤ ᱜᱷᱩᱴᱩ ᱨᱮᱱ ᱦᱚᱲ ᱠᱚ ᱦᱤᱡᱩᱜ, ᱟᱭᱟᱜ ᱫᱩᱠ ᱨᱮᱭᱟᱜ ᱠᱟᱛᱷᱟ, ᱞᱟᱡᱟᱣ ᱨᱮᱭᱟᱜ ᱠᱟᱛᱷᱟ, ᱟᱭᱟᱜ ᱩᱠᱩ ᱫᱟᱱᱟᱝ ᱨᱚᱲ ᱞᱟᱸᱫᱟ ᱨᱮᱭᱟᱜ ᱠᱟᱛᱷᱟ ᱠᱟᱹᱨᱩᱭ ᱟᱹᱜᱩ ᱞᱮᱫᱮᱭᱟ, ᱵᱟᱭ ᱵᱟᱭ ᱫᱟᱲᱮᱭᱟᱫᱮᱭᱟ᱾ ᱯᱟᱥᱮᱡ ᱫᱷᱤᱨᱤ ᱜᱷᱩᱴᱩ ᱨᱮᱱ ᱥᱟᱱᱟᱢ ᱦᱚᱲ ᱠᱚ ᱧᱮᱞ ᱩᱨᱩᱢᱮ, ᱚᱱᱟᱛᱮ ᱨᱟᱜ ᱛᱮᱦᱚᱸ ᱵᱚᱛᱚᱨ ᱟᱴᱠᱟᱨ ᱠᱮᱫᱟ᱾ ᱤᱱᱟᱹ ᱛᱟᱭᱚᱢ ᱟᱭᱢᱟ ᱥᱮᱨᱢᱟ ᱯᱟᱨᱚᱢ ᱟᱠᱟᱱᱟ, ᱯᱟᱨᱚᱢ ᱟᱠᱟᱱᱟ ᱟᱹᱰᱤ ᱡᱟᱨ ᱜᱮ ᱡᱟᱹᱯᱩᱫ, ᱫᱟᱨᱟᱝ ᱫᱟᱨᱟᱝ ᱥᱤᱛᱩᱝ ᱟᱨ ᱞᱩᱠᱩᱨ ᱞᱩᱠᱩᱨ ᱨᱟᱵᱟᱝ᱾ ᱵᱚᱫᱚᱞ ᱟᱠᱟᱱᱟ ᱫᱷᱟᱹᱨᱛᱤ ᱨᱮᱭᱟᱜ ᱢᱩᱠᱷᱟᱹᱱ, ᱵᱚᱫᱚᱞ ᱟᱠᱟᱱᱟ ᱢᱟᱹᱱᱢᱤᱭᱟᱜ ᱟᱹᱨᱤᱪᱟᱹᱞᱤ, ᱢᱟᱹᱱᱢᱤᱭᱟᱜ ᱢᱚᱱᱮ ᱨᱮᱭᱟᱜ ᱩᱭᱦᱟᱹᱨ ᱫᱷᱟᱨᱟ᱾ ᱢᱟᱞᱤᱱᱟᱜ ᱵᱟᱯᱞᱟ ᱦᱩᱭ ᱟᱠᱟᱱᱟ, ᱪᱟᱹᱠᱨᱤ ᱡᱟᱶᱟᱭ ᱨᱮᱜᱮ ᱵᱟᱯᱞᱟ ᱦᱩᱭ ᱟᱠᱟᱱ ᱛᱟᱭᱟ᱾ ᱵᱟᱯᱞᱟ ᱛᱟᱭᱚᱢ ᱠᱷᱚᱱᱟᱜ ᱵᱟᱸᱠᱩᱲᱟ ᱨᱮᱜᱮ ᱦᱮᱱᱟᱭᱟ᱾ ᱜᱤᱫᱟᱹᱨ ᱯᱤᱫᱟᱹᱨ ᱠᱟᱹᱱᱤᱡᱼᱟᱭ, ᱢᱮᱱᱠᱷᱟᱱ ᱠᱟᱹᱨᱩᱣᱟᱜ ᱠᱟᱛᱷᱟ ᱫᱚ ᱵᱟᱭ ᱦᱤᱲᱤᱧ ᱫᱟᱲᱮ ᱠᱟᱣᱫᱟ᱾ ᱵᱟᱯᱞᱟ ᱞᱟᱦᱟ ᱟᱹᱰᱤ ᱨᱤᱠᱟᱹ ᱞᱮᱫᱟ ᱠᱟᱹᱨᱩ ᱥᱟᱶ ᱧᱟᱯᱟᱢ ᱨᱮᱭᱟᱜ, ᱢᱮᱱᱠᱷᱟᱱ ᱵᱟᱭ ᱧᱟᱯᱟᱢ ᱫᱟᱲᱮ ᱠᱟᱣᱫᱟ᱾ ᱚᱱᱟ ᱜᱷᱚᱴᱚᱱᱟ ᱛᱟᱭᱱᱚᱢ ᱟᱡ ᱛᱮᱦᱚᱸ ᱠᱟᱹᱨᱩ ᱴᱷᱮᱱ ᱪᱟᱞᱟᱜ ᱨᱮᱭᱟᱜ ᱵᱷᱚᱨᱥᱟ ᱵᱟᱭ ᱧᱟᱢ ᱟᱠᱟᱫᱟ᱾ ᱠᱟᱹᱨᱩᱣᱟᱜ ᱚᱠᱟ ᱠᱷᱚᱵᱚᱨ ᱜᱮ ᱵᱟᱭ ᱧᱟᱢ ᱫᱟᱲᱮᱭᱟᱜ ᱛᱟᱦᱮᱸᱫ᱾ ᱵᱟᱯᱞᱟ ᱨᱮᱭᱟᱜ 2 ᱥᱮᱨᱢᱟ ᱛᱟᱭᱱᱚᱢ ᱠᱟᱹᱨᱩᱣᱟᱜ ᱠᱷᱚᱵᱚᱨᱮ ᱵᱟᱰᱟᱭ ᱞᱮᱫᱟ᱾ ᱵᱟᱰᱟᱭ ᱦᱚᱪᱚ ᱞᱮᱫᱮ ᱟᱡᱨᱮᱱ ᱜᱟᱛᱮ ᱠᱩᱲᱤ ᱢᱟᱞᱚᱛᱤ᱾ ᱢᱟᱞᱚᱛᱤ ᱴᱷᱤᱠ ᱜᱮ ᱞᱟᱹᱭ ᱞᱮᱫᱟ, ᱦᱚᱵᱚᱨ ᱨᱮ ᱞᱮᱴᱠᱟ ᱜᱤᱫᱽᱨᱟᱹ ᱵᱟᱭ ᱛᱟᱦᱮᱱ ᱠᱷᱟᱱ ᱢᱟᱞᱤᱱᱟᱜ ᱫᱷᱟᱹᱨᱛᱤ ᱨᱮ ᱵᱟᱧᱪᱟᱣ ᱛᱟᱦᱮᱸ ᱫᱚ ᱟᱡᱷᱟᱴ ᱜᱮ ᱛᱟᱦᱮᱸ ᱠᱟᱱᱟ᱾ ᱜᱤᱫᱽᱨᱟᱹ ᱢᱮᱫᱦᱟ ᱠᱚᱭᱚᱜ ᱠᱟᱛᱮ ᱜᱮ ᱫᱷᱟᱹᱨᱛᱤ ᱨᱮ ᱵᱟᱧᱪᱟᱣ ᱛᱟᱦᱮᱸᱭᱮᱱᱟ᱾ ᱚᱱᱟ ᱠᱟᱛᱮ ᱦᱚᱸ ᱟᱭᱢᱟ ᱥᱮᱨᱢᱟ ᱯᱟᱨᱚᱢᱮᱱᱟ᱾ ᱢᱟᱞᱤᱱ ᱱᱮᱛᱟᱨ ᱦᱚᱸ ᱠᱟᱹᱨᱩ ᱫᱚ ᱵᱟᱭ ᱦᱤᱲᱤᱧ ᱫᱟᱲᱮ ᱠᱟᱣᱫᱮᱭᱟ᱾ ᱱᱮᱛᱟᱨ ᱦᱚᱸ ᱡᱤᱞᱚᱜ ᱛᱟᱭᱟ, ᱢᱚᱱᱮ ᱜᱩᱢᱨᱟᱹᱜ ᱛᱟᱭᱟ, ᱵᱚᱨᱚ ᱦᱮᱰᱮᱡᱚᱜ ᱛᱟᱭᱟ᱾ 12 ᱵᱚᱪᱷᱚᱨ ᱛᱟᱭᱱᱚᱢ ᱛᱮᱦᱮᱧ ᱦᱚᱸ ᱴᱟᱢᱟᱠ ᱥᱟᱰᱮ ᱟᱸᱡᱚᱢ ᱛᱮ ᱟᱭᱟᱜ ᱟᱭᱢᱟ ᱫᱤᱱ ᱨᱮᱭᱟᱜ ᱛᱮᱱ ᱫᱩᱠ ᱫᱩᱞᱠᱟᱹ ᱨᱟᱠᱟᱵ ᱮᱱᱟ᱾ ᱠᱟᱹᱨᱩ ᱫᱤᱥᱟᱹ ᱠᱟᱛᱮ ᱢᱮᱫ ᱫᱟᱜ ᱡᱚᱨᱚᱭᱮᱱ ᱛᱟᱭᱟ, ᱡᱤᱣᱤ ᱞᱚᱭᱮᱱ ᱛᱟᱭᱟ᱾ ᱛᱮᱦᱮᱧ ᱦᱚᱸ ᱠᱟᱹᱨᱩ ᱩᱭᱦᱟᱹᱨ ᱠᱟᱛᱮ ᱨᱟᱜ ᱥᱟᱱᱟ ᱠᱮᱫᱮᱭᱟ᱾ ᱴᱟᱢᱟᱠ ᱨᱮᱭᱟᱜ ᱥᱟᱰᱮ ᱥᱟᱱᱟᱢ ᱱᱚᱛᱩᱱ ᱪᱩᱴᱤ ᱛᱟᱞ ᱛᱟᱞᱟ ᱠᱟᱛᱮ ᱵᱷᱳᱣᱢᱤᱠ ᱯᱷᱮᱠᱴᱨᱤ ᱨᱮᱭᱟᱜ ᱥᱚᱲᱚᱠ ᱛᱮ ᱥᱤᱫᱷᱟᱹ ᱠᱮᱥᱨᱟ ᱥᱮᱫ ᱯᱟᱨᱚᱢ ᱪᱟᱞᱟᱣ ᱮᱱᱟ᱾ ᱴᱟᱢᱟᱠ ᱨᱮᱭᱟᱜ ᱥᱟᱰᱮ ᱢᱟᱞᱤᱱᱟᱜ ᱞᱩᱛᱩᱨ ᱨᱮ ᱵᱟᱹᱭ ᱵᱟᱹᱭ ᱠᱷᱚᱱᱟᱜ ᱟᱨᱦᱚᱸ ᱵᱟᱹᱭ ᱵᱟᱹᱭ ᱛᱮ ᱨᱟᱣᱟ ᱨᱟᱣᱟ ᱛᱮ ᱢᱤᱫ ᱚᱠᱛᱚ ᱟᱸᱡᱚᱢ ᱠᱷᱚᱱ ᱵᱟᱦᱨᱮ ᱪᱟᱞᱟᱣ ᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾